ᱢᱟᱹᱱᱢᱤ, ᱟᱫᱷᱩᱱᱤᱠ ᱢᱟᱹᱱᱢᱤ, ᱱᱮᱛᱟᱨ ᱨᱮᱱ ᱡᱟᱦᱟᱸ ᱢᱟᱹᱱᱢᱤ, ᱱᱩᱠᱩᱣᱟᱜ ᱚᱥᱛᱤᱛᱛᱚ ᱡᱟᱦᱟᱸ ᱧᱟᱢ ᱟᱠᱟᱱᱟ, ᱚᱱᱟ DNA test ᱨᱮ ᱧᱮᱞᱚᱜ ᱠᱟᱱᱟ, ᱱᱩᱠᱩ ᱚᱥᱴᱨᱤᱠ ᱵᱷᱟᱥᱟ ᱜᱳᱥᱴᱤ ᱨᱮᱱ ᱢᱟᱹᱱᱢᱤᱭᱟᱜ ᱠᱟᱱᱟ ᱚᱱᱟ ᱫᱚ᱾ ᱛᱟᱦᱞᱮ ᱩᱱᱟᱹᱜ ᱜᱟᱱ ᱛᱚᱛᱛᱷᱚ ᱡᱚᱠᱷᱚᱱ ᱧᱟᱢ ᱟᱠᱟᱱᱟ, ᱚᱱᱟᱛᱮ ᱠᱮᱱᱫᱨᱚ ᱥᱚᱨᱠᱟᱨ ᱱᱤᱛᱚᱜ ᱪᱮᱫ ᱮ ᱪᱤᱠᱟᱹᱣ ᱠᱟᱱᱟ? UCC ᱢᱮᱱᱛᱮ ᱢᱤᱫᱴᱟᱝ ᱵᱤᱞ ᱮ ᱟᱹᱜᱩᱭᱮᱫᱟ᱾ ᱪᱮᱫ ᱠᱟᱱᱟ UCC? ᱥᱟᱫᱷᱟᱨᱚᱱ ᱢᱟᱹᱱᱢᱤ ᱫᱚ ᱵᱩᱡᱽ ᱜᱮ ᱵᱟᱠᱚ ᱧᱟᱢᱮᱫ ᱛᱟᱵᱚᱱᱟ᱾ ᱮᱢᱚᱱ ᱠᱤ ᱟᱵᱚᱨᱮᱱ ᱩᱱᱟᱹᱜ ᱜᱟᱱ ᱱᱤᱛᱚᱜ ᱥᱚᱝᱜᱚᱴᱷᱚᱱ ᱛᱮᱭᱟᱨ ᱟᱠᱟᱱ ᱛᱟᱵᱚᱱᱟ, ᱩᱱᱠᱩ ᱟᱹᱭᱩᱨᱤᱭᱟᱹ ᱠᱚᱦᱚᱸ ᱵᱟᱠᱚ ᱵᱟᱲᱟᱭᱟ ᱟᱨ ᱵᱟᱲᱟᱭ ᱨᱮᱱᱟᱜ ᱦᱚᱸ ᱵᱟᱠᱚ ᱪᱮᱥᱴᱟᱭᱮᱫᱟ᱾ ᱚᱸᱰᱮ UCC ᱫᱚ ᱤᱭᱩᱱᱤᱯᱷᱚᱨᱢ ᱥᱤᱵᱤᱞ ᱠᱳᱰ, ᱚᱵᱷᱤᱱᱱᱚ ᱫᱮᱣᱟᱱᱤ ᱟᱭᱤᱱ, ᱱᱚᱣᱟ ᱟᱭᱤᱱ ᱦᱚᱸ ᱥᱚᱝᱥᱚᱫ ᱨᱮ ᱢᱤᱫ ᱫᱤᱱ ᱛᱮᱠᱚ ᱯᱟᱥ ᱠᱮᱫᱟ᱾ ᱡᱷᱚᱛᱚ MP ᱴᱷᱮᱱ ᱠᱚ ᱥᱚᱫᱚᱨ ᱠᱮᱫᱟ, ᱯᱟᱲᱦᱟᱣ ᱨᱮᱱᱟᱜ ᱥᱚᱢᱚᱭ ᱵᱟᱠᱚ ᱮᱢᱟᱜ ᱠᱚᱣᱟ᱾ ᱟᱠᱚ ᱡᱮᱦᱮᱛᱩ ᱢᱟᱱᱮ 300, 350 MP ᱢᱮᱱᱟᱜ ᱠᱚ ᱛᱟᱠᱚᱣᱟ, ᱵᱟᱥ, ᱦᱮᱸ, ᱴᱷᱤᱠ ᱟᱪᱷᱮ, ᱴᱷᱤᱠ ᱟᱪᱷᱮ, ᱯᱟᱥ ᱠᱮᱫᱟ ᱠᱚ᱾ ᱥᱚᱝᱥᱚᱫ ᱨᱮ ᱪᱤᱠᱟᱹ ᱯᱟᱥᱚᱜᱼᱟ? ᱱᱚᱜᱼᱚ ᱱᱚᱝᱠᱟ ᱱᱩᱱᱟᱹᱜ ᱜᱟᱱ MP ᱠᱚ ᱫᱩᱲᱩᱵ ᱠᱟᱱᱟ ᱯᱮ, ᱟᱯᱮ ᱡᱷᱚᱛᱚ ᱟᱵᱚ ᱫᱚ MP ᱠᱟᱱᱟ ᱵᱚᱱ ᱱᱚᱣᱟ ᱥᱚᱝᱥᱚᱫ ᱠᱷᱚᱱ᱾ ᱱᱚᱰᱮ ᱠᱷᱚᱱ ᱡᱩᱫᱤ ᱞᱟᱹᱭ ᱦᱩᱭᱩᱜᱼᱟ, ᱟᱪᱪᱷᱟ, ᱚᱱᱟ ᱵᱚᱱ ᱯᱟᱥ ᱮᱫᱟ ᱛᱟᱦᱚᱞᱮ, ᱴᱷᱤᱠ ᱟᱪᱷᱮ, ᱜᱟᱯᱟ ᱠᱷᱚᱱ ᱫᱚ ᱡᱷᱚᱛᱚ ᱱᱟᱜ ᱠᱷᱟᱡ ᱛᱤ ᱛᱟᱭᱚᱢ ᱥᱮᱫ ᱛᱚᱞ ᱠᱟᱛᱮ ᱞᱮ ᱫᱟᱞ ᱯᱮᱭᱟ᱾ ᱚᱱᱟ ᱠᱚ ᱢᱮᱱᱟᱜᱼᱟ, ᱩᱱᱠᱩ ᱵᱟᱠᱚ ᱧᱮᱞ ᱞᱮᱫᱟ, ᱦᱮᱸ, ᱯᱟᱥ ᱮᱱᱟ᱾ ᱴᱷᱤᱠ ᱱᱚᱣᱟ ᱡᱤᱱᱤᱥ ᱫᱚ ᱚᱱᱠᱟ ᱜᱮ᱾ ᱱᱚᱰᱮ ᱪᱮᱫ ᱠᱚ ᱞᱟᱹᱭᱫᱟ, ᱤᱭᱩᱱᱤᱯᱷᱚᱨᱢ ᱥᱤᱵᱤᱞ ᱠᱳᱰ ᱫᱚ ᱪᱮᱫ ᱮ ᱠᱟᱹᱢᱤᱭᱟ? ᱩᱱᱤ ᱫᱚᱭ ᱠᱟᱹᱢᱤᱭᱟ, ᱵᱤᱦᱟᱹ ᱵᱟᱯᱞᱟ ᱨᱮᱱᱟᱜ ᱟᱹᱱ ᱟᱹᱨᱤ ᱪᱮᱫ ᱠᱚ ᱛᱟᱦᱮᱱᱟ, ᱵᱟᱯᱟᱜ ᱨᱮᱱᱟᱜ ᱟᱹᱱ ᱟᱹᱨᱤ ᱪᱮᱫ ᱠᱚ ᱛᱟᱦᱮᱱᱟ, ᱥᱚᱢᱯᱚᱛᱛᱤ ᱨᱮᱱᱟᱜ ᱚᱫᱷᱤᱠᱟᱨ ᱪᱮᱫ ᱠᱚ ᱛᱟᱦᱮᱱᱟ, ᱛᱟᱨᱯᱚᱨᱮ ᱡᱟᱦᱟᱸ ᱤᱱᱦᱮᱨᱤᱴᱮᱱᱥ, ᱢᱟᱱᱮ ᱯᱟᱹᱦᱤᱞ ᱨᱮᱱᱟᱜ ᱡᱟᱦᱟᱸ ᱳᱭᱛᱤᱡᱽᱡᱷᱚ ᱨᱮᱱᱟᱜ ᱚᱫᱷᱤᱠᱟᱨ ᱚᱠᱚᱭ ᱴᱷᱮᱱ ᱛᱟᱦᱮᱱᱟ, ᱮᱰᱚᱯᱥᱚᱱ, ᱢᱟᱱᱮ ᱡᱟᱦᱟᱸᱭ ᱠᱚ ᱜᱤᱫᱽᱨᱟᱹ ᱠᱚ ᱫᱚᱛᱛᱚᱠ ᱠᱚ ᱦᱟᱛᱟᱣ ᱠᱚᱣᱟ, ᱚᱱᱟ ᱨᱮᱱᱟᱜ ᱪᱮᱫ ᱠᱚ ᱛᱟᱦᱮᱱᱟ, ᱱᱚᱜᱼᱚ ᱱᱚᱝᱠᱟᱱᱟᱜ ᱯᱟᱨᱥᱳᱱᱟᱞ ᱞᱚ ᱡᱟᱦᱟᱸ ᱫᱚᱠᱚ ᱞᱟᱹᱭᱟ, ᱵᱮᱠᱛᱤᱜᱚᱛᱚ ᱟᱭᱤᱱ ᱟᱵᱚ ᱥᱚᱝᱥᱚᱫᱮ ᱟᱲᱟᱜ ᱟᱠᱟᱫ ᱵᱚᱱᱟ, ᱢᱟᱹᱱᱢᱤᱭᱟᱜ ᱵᱮᱠᱛᱤ ᱥᱟᱫᱷᱤᱱᱚᱛᱟ ᱨᱮᱱᱟᱜ ᱥᱤᱠᱨᱤᱛᱤ ᱮᱢ ᱞᱟᱹᱜᱤᱫ᱾ ᱚᱱᱟ ᱯᱟᱨᱥᱳᱱᱟᱞ ᱞᱚ ᱫᱷᱚᱝᱥᱚ ᱨᱮᱱᱟᱜ ᱠᱚ ᱪᱮᱥᱴᱟᱭᱮᱫᱟ, ᱡᱟᱦᱟᱸ ᱫᱚ ᱠᱟᱥᱴᱚᱢᱟᱨᱤ ᱞᱚ ᱠᱚ ᱞᱟᱹᱭᱟ᱾ ᱚᱠᱟ ᱠᱚ ᱱᱚᱣᱟ ᱡᱮᱢᱚᱱ ᱥᱟᱱᱛᱟᱲ ᱯᱮᱲᱟ ᱠᱚ ᱦᱮᱡ ᱞᱮᱱᱠᱷᱟᱱ ᱞᱚᱴᱟ ᱫᱟᱜ ᱛᱮᱢ ᱫᱟᱨᱟᱢ ᱢᱮᱭᱟ, ᱢᱤᱫᱴᱤᱡ ᱠᱟᱥᱴᱚᱢᱟᱨᱤ ᱞᱚ᱾ ᱵᱟᱞᱟᱭᱟ ᱫᱚ ᱢᱤᱫ ᱥᱟᱶ ᱛᱮᱵᱚᱱ ᱜᱚᱰᱟ, ᱢᱤᱫᱴᱤᱡ ᱠᱟᱥᱴᱚᱢᱟᱨᱤ ᱞᱚ᱾ ᱡᱟᱶᱟᱭ ᱜᱚᱢᱠᱮ, ᱦᱚᱯᱚᱱ ᱮᱨᱟ, ᱦᱚᱯᱚᱱ ᱵᱟᱹᱦᱩ, ᱱᱩᱠᱩ ᱫᱚ ᱵᱤᱱ ᱟᱛᱮ ᱵᱚᱱ ᱨᱚᱲ ᱟᱠᱚᱣᱟ, ᱢᱤᱫᱴᱤᱡ ᱠᱟᱥᱴᱚᱢᱟᱨᱤ ᱞᱚ᱾ ᱟᱫᱚ ᱱᱚᱜᱼᱚᱭ ᱡᱮ ᱱᱚᱜᱼᱚ ᱱᱚᱝᱠᱟᱱᱟᱜ ᱡᱤᱱᱤᱥ, ᱚᱱᱟ ᱜᱮ ᱡᱷᱚᱛᱚ ᱚᱪᱚᱜ ᱦᱚᱪᱚ ᱟᱵᱚ ᱱᱚᱜᱼᱚᱭ ᱵᱟᱨᱭᱟ, ᱩᱱᱤ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱠᱷᱚᱱ ᱵᱟᱯᱞᱟ ᱦᱩᱭᱩᱜᱼᱟ, ᱵᱟᱨᱭᱟ ᱟᱛᱳ ᱨᱮᱱ ᱢᱟᱹᱡᱷᱤ ᱫᱩᱲᱩᱵ ᱠᱟᱛᱮ ᱚᱱᱟ ᱠᱤᱱ ᱥᱤᱠᱤᱭᱟ᱾ ᱢᱩᱱᱰᱟᱹ ᱠᱷᱟᱹᱲ ᱠᱚ ᱦᱩᱭᱩᱜᱼᱟ, ᱡᱟᱶᱟᱭ ᱠᱚᱲᱟ ᱫᱟᱨᱟᱢ, ᱵᱟᱹᱦᱩ ᱠᱩᱲᱤ ᱫᱟᱨᱟᱢ, ᱱᱚᱜᱼᱚᱭ ᱡᱮ ᱢᱤᱫᱴᱮᱱ ᱥᱤᱥᱴᱮᱢ ᱱᱚᱣᱟ ᱪᱟᱞᱟᱜ ᱠᱟᱱᱟ, ᱡᱷᱚᱛᱚᱣᱟᱜ ᱜᱮ ᱠᱤᱱᱛᱩ ᱟᱫᱚ UCC ᱠᱚ ᱪᱟᱹᱞᱩ ᱞᱮᱠᱷᱟᱱ ᱱᱚᱣᱟ ᱡᱷᱚᱛᱚᱭ ᱵᱟᱹᱛᱤᱞ ᱦᱚᱪᱚ ᱢᱮᱭᱟ᱾ ᱟᱫᱚ ᱱᱚᱣᱟ ᱡᱩᱫᱤ ᱟᱢᱮ ᱵᱟᱹᱛᱤᱞ ᱦᱚᱪᱚ ᱢᱮᱭᱟ, ᱛᱟᱦᱞᱮ ᱟᱢᱟᱜ ᱫᱚ ᱛᱟᱦᱮᱸᱭᱮᱱᱟ᱾ ᱡᱚᱠᱷᱚᱱ ᱜᱮ ᱥᱚᱢᱟᱱ ᱠᱮᱫ ᱢᱮᱭᱟ, ᱟᱨ ᱛᱟᱭᱚᱢ ᱛᱮ ᱢᱮᱛᱟᱢᱟᱭ, ᱟᱢ ᱫᱚ ᱪᱮᱫ ᱞᱟᱹᱜᱤᱫ ᱟᱫᱚ ST? ᱪᱮᱫᱟᱜ ᱥᱤᱰᱩᱞ ᱴᱨᱟᱭᱤᱵᱽ ᱢᱮᱭᱟ? ᱠᱤᱱᱛᱩ ᱥᱚᱵ 152 দিয়ে কাজ হচ্ছে। ᱟᱫᱚ ᱚᱱᱟ ᱠᱤᱥᱮᱨ ᱛᱷᱟᱠᱵᱮ? ᱚᱛᱚᱭᱮᱵ ST ᱛᱷᱟᱠᱵᱮ ᱱᱟ᱾ ᱛᱟᱛᱮ ᱡᱟᱥᱴ ᱱᱚᱝᱠᱟ ᱠᱟᱴᱟᱣ ᱠᱟᱛᱮ ST ᱠᱚ ᱪᱟᱵᱟᱭᱟ᱾ ᱱᱚᱝᱠᱟ ᱜᱮ ᱦᱩᱭ ᱠᱟᱱᱟ ᱢᱚᱫᱽᱫᱷᱚ ᱯᱨᱚᱫᱮᱥ ᱟᱨ ᱪᱷᱚᱛᱛᱤᱥᱜᱚᱲ ᱨᱮ᱾ ᱵᱳᱫᱷᱚᱭ 8ᱴᱤ ᱥᱮ ᱛᱤᱱᱟᱹᱜ ᱡᱟᱹᱛᱤ ᱟᱠᱚᱣᱟᱜ ᱱᱤᱡᱚᱥᱥᱚ ᱥᱟᱢᱟᱡᱤᱠ ᱨᱤᱛᱤ ᱱᱤᱛᱤ ᱫᱷᱚᱨᱢᱚ ᱦᱤᱲᱤᱧ ᱠᱟᱛᱮ ᱵᱟᱢᱰᱮ ᱟᱛᱮ ᱠᱚ ᱠᱟᱹᱢᱤᱭᱮᱫ ᱛᱟᱦᱮᱸᱫ, ᱚᱱᱟ ᱛᱮᱠᱚ ᱩᱱᱠᱩ ᱰᱤᱞᱤᱥᱴᱤᱝ ᱠᱮᱫ ᱠᱚᱣᱟ᱾ ᱟᱫᱚ ᱚᱱᱟ ᱥᱚᱵᱫᱚ ᱠᱚᱫᱚ ᱡᱷᱚᱛᱚ ᱦᱚᱲ ᱵᱟᱵᱚᱱ ᱵᱟᱲᱟᱭᱟ, ᱱᱮ ᱦᱚᱲ ᱫᱚ ᱵᱟᱠᱚ ᱵᱟᱲᱟᱭᱟ᱾ ᱡᱟᱦᱟᱸᱭ ᱪᱮᱛᱟᱱ ᱨᱮ ᱱᱚᱣᱟ ᱥᱟᱥᱛᱤ ᱥᱮ ᱱᱚᱣᱟ ᱵᱚᱧᱪᱚᱱᱟ ᱨᱮᱱᱟᱜ ᱠᱷᱟᱲᱟ ᱟᱬᱜᱚᱱ ᱠᱟᱱᱟ, ᱢᱟᱱᱮ ᱡᱟᱦᱟᱸᱭ ᱠᱚ ᱦᱮᱞᱮᱡᱮᱫ ᱠᱚᱣᱟ, ᱩᱱᱠᱩ ᱫᱚ ᱵᱟᱠᱚ ᱵᱩᱡᱽ ᱫᱟᱲᱮᱭᱟᱜ ᱠᱟᱱᱟ᱾ ᱠᱟᱨᱚᱱ ᱩᱱᱠᱩ ᱡᱟᱛᱮ ᱟᱞᱚ ᱠᱚ ᱵᱩᱡᱽ ᱢᱟ, ᱚᱱᱟ ᱦᱚᱛᱮᱡ ᱛᱮ ᱢᱤᱰᱤᱭᱟ ᱥᱮ ᱠᱷᱚᱵᱚᱨ ᱠᱟᱜᱚᱡᱽ ᱠᱚᱨᱮ ᱩᱱᱟᱹᱜ ᱰᱤᱴᱮᱞᱥ ᱚᱱᱟ ᱛᱮ ᱵᱟᱠᱚ ᱟᱞᱳᱪᱚᱱᱟᱭᱟ᱾ ᱱᱚᱜᱼᱚᱭ ᱡᱮ ᱟᱵᱚ ᱨᱤᱡᱟᱨᱵᱷᱮᱥᱚᱱ, ᱱᱚᱜᱼᱚᱭ ᱛᱮᱦᱮᱧ ᱟᱯᱮ ᱦᱚᱞᱫᱤᱭᱟ ᱨᱮ ᱥᱟᱱᱛᱟᱲ ᱱᱩᱱᱟᱹᱜ ᱪᱮᱫᱟᱜ ᱠᱚ ᱠᱚᱢ ᱟᱠᱟᱱᱟ, ᱟᱹᱫᱤᱵᱟᱹᱥᱤ ᱪᱮᱫᱟᱜ ᱠᱚ ᱠᱚᱢ ᱟᱠᱟᱱᱟ? Because there is no new recruitment. ᱱᱟᱣᱟ ᱱᱤᱭᱳᱜᱽ ᱵᱟᱹᱱᱩᱜᱼᱟ᱾ ᱚᱛᱷᱚᱪᱚ ᱠᱟᱡᱮᱨ ᱚᱫᱷᱤᱠᱟᱨ ᱫᱚ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱟᱱᱟ, ᱪᱟᱹᱠᱨᱤ ᱧᱟᱢ ᱨᱮᱱᱟᱜ ᱚᱫᱷᱤᱠᱟᱨ ᱠᱟᱱᱟ, ᱚᱞᱚᱜ ᱥᱮᱬᱟ ᱨᱮᱱᱟᱜ ᱚᱫᱷᱤᱠᱟᱨ ᱠᱟᱱᱟ᱾ ᱥᱚᱝᱵᱤᱫᱷᱟᱱ ᱨᱮᱱᱟᱜ 335 ᱫᱷᱟᱨᱟ ᱞᱮᱠᱟᱛᱮ ᱟᱵᱚ ᱚᱞᱚᱜ ᱯᱟᱲᱦᱟᱣ ᱨᱮ ᱵᱟᱠᱷᱨᱟ ᱵᱚᱱ ᱧᱟᱢᱟ, ᱪᱟᱹᱠᱨᱤ ᱨᱮ ᱵᱟᱠᱷᱨᱟ ᱵᱚᱱ ᱧᱟᱢᱟ, ᱚᱱᱟ ᱠᱚ ᱡᱷᱚᱛᱚ ᱵᱟᱹᱭ ᱵᱟᱹᱭ ᱛᱮᱠᱚ ᱚᱪᱚᱜ ᱮᱫᱟ᱾ ᱮᱵᱚᱝ ᱥᱛᱷᱟᱭᱤ ᱠᱚᱨᱢᱚᱪᱟᱨᱤ ᱠᱚ ᱫᱷᱚᱝᱥᱚᱭᱮᱫ ᱠᱚᱣᱟ, ᱡᱷᱚᱛᱚ ᱠᱚ ᱟᱣᱩᱴᱥᱳᱨᱥ ᱮᱫᱟ᱾ ᱚᱱᱟ ᱟᱢᱮᱨᱤᱠᱟᱱ ᱚᱨᱛᱷᱚᱱᱤᱛᱤ ᱡᱟᱦᱟᱸ ᱠᱚ ᱥᱟᱵ ᱮᱫᱟ, ᱵᱮᱠᱛᱤ ᱢᱟᱞᱤᱠᱟᱱᱟ ᱧᱩᱛᱩᱢ ᱛᱮ ᱩᱱᱠᱩ ᱠᱚ ᱪᱮᱫ ᱠᱚ ᱪᱤᱠᱟᱹᱭᱮᱫᱟ ᱡᱮ ᱱᱚᱰᱮ ᱫᱚ ᱨᱟᱥᱴᱨᱚ ᱫᱚ ᱟᱫᱚ ᱡᱚᱱᱚᱜᱚᱱᱟᱜ ᱫᱟᱭᱤᱛᱛᱚ ᱵᱟᱭ ᱦᱟᱛᱟᱣᱟ, ᱠᱤᱱᱛᱩ ᱟᱵᱚ ᱫᱚ ᱢᱤᱥᱨᱚ ᱚᱨᱛᱷᱚᱱᱤᱛᱤ ᱪᱟᱞᱟᱜ ᱠᱟᱱ ᱛᱟᱵᱚᱱᱟ, mixed economy, state and private, they jointly develop the country. ᱦᱚᱸᱜᱼᱚ ᱱᱚᱣᱟ ᱢᱤᱠᱥᱰ ᱤᱠᱳᱱᱚᱢᱤ, ᱚᱱᱟ ᱠᱷᱚᱱ ᱠᱚ ᱥᱟᱦᱟᱜ ᱠᱟᱱᱟ᱾ ᱛᱟ ᱥᱳᱥᱟᱞᱤᱥᱴᱤᱠ ᱯᱮᱴᱟᱨᱱ ᱚᱯᱷ ᱤᱠᱳᱱᱚᱢᱤ ᱢᱮᱱᱟᱜ ᱠᱷᱟᱹᱛᱤᱨ ᱛᱮ ᱥᱚᱨᱠᱟᱨᱤ ᱪᱟᱹᱠᱨᱤ ᱵᱚᱱ ᱧᱟᱢ ᱮᱫᱟ᱾ What is socialistic pattern of economy? ᱟᱵᱚᱣᱟᱜ ᱞᱮᱵᱟᱨ ᱮᱠᱴ ᱡᱟᱦᱟᱸᱭ ᱞᱟᱹᱭ, ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ, ᱟᱱᱛᱚᱨᱡᱟᱛᱤᱠ ᱡᱟᱦᱟᱸ ᱠᱚᱨᱢᱤ ᱠᱚᱣᱟᱜ ᱡᱟᱦᱟᱸ ᱥᱚᱝᱥᱛᱷᱟ, ᱱᱚᱜᱼᱚ ᱱᱚᱣᱟ ᱫᱚ ᱛᱤᱥ ᱠᱷᱚᱱ ᱯᱟᱥ? ᱟᱵᱚ 1 ᱢᱮ, ᱢᱮ ᱫᱤᱵᱚᱥ ᱵᱚᱱ ᱢᱟᱱᱟᱣᱟ ᱥᱮ? 1886 ᱥᱟᱞ ᱨᱮᱱᱟᱜ 1 ᱢᱮ ᱜᱚᱴᱟ ᱫᱷᱟᱹᱨᱛᱤ ᱨᱮᱱ ᱱᱩᱠᱩ ᱠᱟᱹᱢᱤ ᱡᱚᱝ ᱦᱚᱲ ᱚᱱᱟ ᱚᱫᱷᱤᱠᱟᱨ ᱠᱚ ᱧᱟᱢ ᱠᱮᱫᱟ᱾ ᱚᱱᱟ ᱫᱚ ᱵᱤᱥᱥᱚᱵᱤᱠᱠᱷᱟᱛᱚ ᱚᱨᱛᱷᱚᱱᱤᱛᱤᱵᱤᱫ ᱠᱟᱨᱞ ᱢᱟᱨᱠᱥ ᱮ ᱞᱟᱹᱭ ᱞᱮᱫᱟ ᱡᱮ ᱢᱟᱹᱱᱢᱤ ᱫᱚ ᱟᱠᱚᱣᱟᱜ ᱡᱤᱵᱚᱱ ᱨᱮᱱᱟᱜ 24 ᱜᱷᱚᱱᱴᱟ ᱡᱟᱦᱟᱸᱭ ᱧᱟᱢ ᱮᱫᱟ ᱯᱨᱚᱛᱛᱮᱠ ᱫᱤᱱ, ᱚᱱᱟ ᱨᱮᱱᱟᱜ 1/3 ᱜᱮ ᱟᱹᱠᱷᱨᱤᱧ ᱛᱟᱭᱟ᱾ ᱱᱚᱜᱼᱚᱭ ᱡᱮ ᱟᱵᱚ ᱵᱚᱱ ᱪᱟᱹᱠᱨᱤᱭᱮᱫᱟ, 10ᱴᱟ ᱠᱷᱚᱱ 5ᱴᱟ ᱪᱟᱹᱠᱨᱤ ᱫᱚ ᱪᱮᱫ? It is nothing. You are just selling your 1/3 time. 24 ᱜᱷᱚᱱᱴᱟ ᱵᱷᱤᱛᱨᱤ ᱨᱮᱱᱟᱜ ᱟᱢ ᱫᱚ 8 ᱜᱷᱚᱱᱴᱟ ᱮᱢ ᱦᱩᱭᱩᱜ ᱛᱟᱢᱟ, ᱚᱱᱟ ᱞᱮᱠᱟ ᱛᱮᱜᱮ ᱟᱢ ᱵᱮᱛᱚᱱᱮ ᱮᱢᱟᱢ ᱠᱟᱱᱟ᱾ ᱮᱵᱚᱝ ᱨᱟᱥᱴᱨᱚ ᱥᱮ ᱡᱮᱠᱳᱱᱳ ᱱᱤᱭᱳᱜᱽᱠᱚᱨᱛᱟ ᱩᱪᱤᱛ ᱠᱟᱱᱟ ᱢᱮᱰᱤᱠᱮᱞ ᱯᱷᱮᱥᱤᱞᱤᱴᱤ ᱮᱢᱟᱢᱟᱭ, ᱪᱤᱞᱰᱨᱮᱱᱥ ᱮᱰᱩᱠᱮᱥᱚᱱ ᱯᱷᱮᱥᱤᱞᱤᱴᱤ ᱮᱢᱟᱢᱟᱭ, ᱨᱩᱣᱟᱹ ᱦᱟᱹᱥᱩ ᱨᱮᱱᱟᱜ ᱫᱚ ᱵᱚᱴᱮᱭ, ᱮᱢᱚᱱᱠᱤ ᱮᱢᱤᱱᱤᱴᱤᱡᱽ ᱫᱟᱬᱟ ᱵᱟᱲᱟ ᱨᱮᱱᱟᱜ ᱦᱚᱸ ᱱᱚᱣᱟ ᱠᱚᱠᱚ ᱮᱢᱚᱜᱼᱟ᱾ ᱵᱷᱟᱜᱮ, to create a good working condition. ᱛᱚ ᱦᱚᱸᱜᱼᱚ ᱱᱚᱣᱟ ᱠᱚ ᱵᱟᱹᱭ ᱵᱟᱹᱭ ᱛᱮ ᱟᱫᱚ ᱠᱚ ᱚᱪᱚᱜ ᱮᱫᱟ᱾ ᱯᱟᱨᱢᱟᱱᱮᱱᱴ ᱥᱚᱨᱠᱟᱨᱤ ᱪᱟᱹᱠᱨᱤ ᱨᱮᱫᱚ ᱡᱟᱦᱟᱸᱭ ᱢᱤᱫ ᱦᱚᱲ ᱪᱟᱹᱠᱨᱤ ᱛᱮ ᱜᱚᱡ ᱞᱮᱱᱠᱷᱟᱱ ᱩᱱᱤ ᱨᱮᱱ ᱡᱟᱦᱟᱸᱭ ᱰᱤᱯᱮᱱᱰᱮᱱᱴ, ᱞᱮᱵᱟᱨ ᱮᱠᱴ ᱨᱮ ᱢᱮᱱᱟᱜᱼᱟ, ᱠᱩᱲᱤ ᱦᱚᱯᱚᱱ ᱦᱟᱢᱟᱞ ᱦᱚᱲᱢᱚ ᱛᱟᱦᱮᱱ ᱥᱚᱢᱚᱭ ᱡᱟᱦᱟᱸ ᱪᱷᱩᱴᱤ ᱠᱚ ᱧᱟᱢᱟ, ᱴᱳᱴᱟᱞ 2 ᱵᱚᱪᱷᱚᱨ ᱫᱷᱟᱹᱨᱤᱡ ᱠᱚ ᱧᱟᱢ ᱫᱟᱲᱮᱭᱟᱜᱼᱟ᱾ ᱱᱚᱣᱟ ᱦᱚᱸ ᱤᱱᱴᱟᱨᱱᱮᱥᱱᱟᱞ ᱞᱮᱵᱟᱨ ᱮᱠᱴ ᱮ ᱮᱢ ᱟᱠᱟᱫᱟ ᱮᱵᱚᱝ ᱵᱷᱟᱨᱚᱛ ᱨᱮᱱᱟᱜ ᱡᱟᱦᱟᱸ ᱥᱨᱚᱢ ᱟᱭᱤᱱ, ᱚᱱᱟ ᱱᱚᱣᱟ ᱠᱚ ᱟᱵᱚ ᱤᱢᱯᱞᱤᱢᱮᱱᱴ ᱟᱠᱟᱫᱟ᱾ ᱮᱵᱚᱝ ᱟᱢᱵᱮᱫᱠᱚᱨ 1956 ᱥᱟᱞ ᱨᱮ ᱱᱚᱣᱟᱭ ᱤᱢᱯᱞᱤᱢᱮᱱᱴ ᱟᱠᱟᱫᱟ, ᱡᱚᱠᱷᱚᱱ ᱩᱱᱤ ᱢᱚᱱᱛᱨᱤ ᱛᱟᱦᱮᱸ ᱠᱟᱱ ᱛᱟᱦᱮᱸᱱᱟ᱾ ᱮᱵᱟᱨ ᱱᱚᱣᱟ ᱠᱚ ᱡᱷᱚᱛᱚ ᱠᱚ ᱫᱷᱚᱝᱥᱚᱭᱮᱫ ᱛᱟᱵᱚᱱᱟ᱾ ᱚᱱᱟᱛᱮ ᱟᱢᱵᱮᱫᱠᱚᱨᱟᱜ ᱚᱞ ᱥᱚᱝᱵᱤᱫᱷᱟᱱ ᱪᱟᱯᱟᱫ ᱜᱤᱰᱤ ᱞᱟᱹᱜᱤᱫ ᱛᱮ ᱩᱱᱠᱩ ᱱᱚᱣᱟ ᱱᱟᱣᱟ ᱟᱭᱤᱱ ᱠᱚ ᱟᱹᱜᱩ ᱠᱮᱫᱟ᱾ ᱟᱫᱚ ᱦᱚᱸᱜᱼᱚ ᱱᱚᱣᱟ ᱤᱫᱤ ᱠᱟᱛᱮ ᱟᱵᱚᱨᱮᱱ ᱦᱚᱲ ᱛᱮᱦᱮᱧ ᱥᱚᱪᱮᱛᱚᱱ ᱠᱚ ᱞᱟᱹᱠᱛᱤ ᱠᱟᱱᱟ᱾ ᱪᱮᱫᱟᱜ ᱟᱵᱚ ᱱᱚᱰᱮ ᱮᱵᱷᱮᱱᱚᱜ ᱫᱚᱨᱠᱟᱨ ᱠᱟᱱ ᱛᱟᱵᱚᱱᱟ? ᱡᱮ ᱟᱵᱚ ᱪᱮᱫ ᱞᱮᱠᱟ ᱛᱮᱠᱚ ᱦᱮᱞᱮᱡᱮᱫ ᱵᱚᱱᱟ, ᱛᱮᱦᱮᱧ ᱚᱱᱟ ᱠᱷᱟᱹᱛᱤᱨ ᱛᱮ ᱟᱵᱚ ᱫᱤᱞᱞᱤ ᱫᱷᱟᱹᱨᱤᱡ ᱟᱱᱫᱳᱞᱚᱱ ᱵᱚᱱ ᱤᱫᱤᱭᱮᱫᱟ᱾ ᱪᱮᱫᱟᱜ ᱫᱷᱚᱨᱚᱢ ᱨᱮᱱᱟᱜ ᱥᱤᱠᱨᱤᱛᱤ ᱞᱟᱹᱜᱤᱫ ᱵᱚᱱ ᱞᱟᱹᱲᱦᱟᱹᱭᱮᱫᱟ? ᱠᱟᱨᱚᱱ ᱟᱵᱚᱣᱟᱜ ᱫᱷᱚᱨᱚᱢ ᱨᱮ ᱡᱟᱦᱟᱸ ᱡᱟᱦᱟᱸ ᱟᱹᱱ ᱟᱹᱨᱤ ᱠᱚ ᱢᱮᱱᱟᱜᱼᱟ, ᱚᱱᱟ ᱟᱵᱚᱣᱟᱜ ᱥᱟᱝᱵᱤᱫᱷᱟᱱᱤᱠ ᱚᱫᱷᱤᱠᱟᱨ ᱮ ᱵᱟᱧᱪᱟᱣᱟ᱾ ᱮᱵᱚᱝ ᱚᱱᱟ ᱦᱚᱛᱮᱡ ᱛᱮ ᱯᱚᱪᱷᱤᱢ ᱵᱟᱝᱞᱟ ᱯᱚᱱᱚᱛ ᱥᱮᱢᱞᱮᱫ ᱫᱚ ᱮᱴᱟᱜ ᱥᱚᱝᱜᱚᱴᱷᱚᱱ ᱠᱷᱚᱱ ᱫᱚ we are 100 years ahead today. ᱩᱱᱠᱩ ᱡᱟᱦᱟᱸᱭ ᱛᱮᱦᱮᱧ, ᱟᱵᱚ ᱛᱮᱦᱮᱧ ᱡᱟᱦᱟᱸᱭ ᱵᱚᱱ ᱪᱤᱱᱛᱟᱹᱭᱟ, ᱚᱱᱠᱟ 10 ᱵᱚᱪᱷᱚᱨ, 20 ᱵᱚᱪᱷᱚᱨ ᱯᱚᱨ ᱠᱚ ᱩᱭᱦᱟᱹᱨ ᱧᱟᱢᱟ᱾ ᱟᱵᱚ ᱥᱟᱹᱨᱤ ᱫᱷᱚᱨᱚᱢ ᱨᱮᱱᱟᱜ ᱟᱱᱫᱳᱞᱚᱱ ᱵᱚᱱ ᱥᱴᱟᱨᱴ ᱠᱮᱫᱟ ᱟᱹᱰᱤ ᱞᱟᱦᱟ ᱠᱷᱚᱱ ᱜᱮ᱾ ᱯᱨᱟᱭ 30-40ᱴᱤ ᱢᱮᱢᱳᱨᱮᱱᱰᱟᱢ ᱚᱱᱟ ᱫᱷᱚᱨᱢᱚ ᱛᱮ ᱥᱮᱱ ᱟᱠᱟᱱᱟ᱾ ᱢᱮᱱᱠᱷᱟᱱ ᱡᱚᱠᱷᱚᱱ CAA ᱠᱚ ᱟᱹᱜᱩ ᱠᱮᱫᱟ, ᱩᱱ ᱫᱚ ᱚᱣᱟᱱ ᱯᱚᱭᱮᱱᱴ ᱟᱛᱮ ᱞᱟᱹᱲᱦᱟᱹᱭ ᱵᱚᱱ ᱮᱦᱚᱵ ᱠᱮᱫᱟ᱾ 2019 ᱨᱮ ᱟᱠᱚ CAA ᱠᱚ ᱯᱟᱥ ᱠᱮᱫᱟ ᱠᱮᱱᱫᱨᱚ ᱥᱚᱨᱠᱟᱨ, ᱛᱟᱨᱯᱚᱨᱮ ᱫᱚ ᱞᱚᱠᱰᱟᱣᱩᱱ ᱠᱚ ᱦᱮᱡ ᱮᱱᱟ᱾ ᱟᱵᱚ 2020 ᱨᱮᱱᱟᱜ 5ᱮ, 2021 ᱨᱮᱱᱟᱜ 5ᱮ ᱡᱟᱱᱩᱣᱟᱨᱤ ᱚᱸᱰᱮ ᱵᱮᱛᱠᱩᱸᱫᱽᱨᱤ ᱨᱮ ᱥᱟᱹᱨᱤ ᱫᱷᱚᱨᱚᱢ ᱠᱳᱰ ᱠᱚᱢᱤᱴᱤ ᱵᱚᱱ ᱛᱮᱭᱟᱨ ᱠᱮᱫᱟ᱾ 22ᱴᱤ ᱥᱚᱝᱜᱚᱴᱷᱚᱱ ᱚᱸᱰᱮ ᱢᱤᱫ ᱠᱟᱛᱮ, ᱮᱵᱚᱝ ᱚᱱᱟ ᱠᱚᱱᱵᱷᱮᱱᱟᱨ ᱫᱚ ᱤᱧ ᱜᱤᱧ ᱛᱟᱦᱮᱸᱭᱮᱱ ᱛᱟᱵᱚᱱᱟ᱾ ᱮᱵᱚᱝ ᱚᱱᱟ ᱞᱟᱹᱲᱦᱟᱹᱭ ᱮᱦᱚᱵ ᱦᱩᱭᱱᱟ᱾ ᱞᱟᱹᱲᱦᱟᱹᱭ ᱞᱟᱹᱲᱦᱟᱹᱭ ᱛᱮ ᱜᱚᱴᱟ ᱩᱛᱛᱚᱨ ᱵᱚᱝᱜᱚ ᱥᱟᱹᱨᱤ ᱫᱷᱚᱨᱚᱢ ᱨᱮᱱᱟᱜ ᱯᱨᱚᱪᱟᱨ ᱮᱦᱚᱵ ᱦᱩᱭᱱᱟ᱾ ᱦᱚᱲ ᱫᱚᱠᱚ ᱢᱚᱱᱮ ᱠᱮᱫᱟ, "ᱪᱮᱫ ᱪᱤᱠᱟᱹᱭᱮᱱᱟ? ᱱᱩᱠᱩ ᱫᱚ ᱪᱮᱫ ᱦᱚᱸ ᱵᱟᱝ ᱚᱥᱩᱵᱤᱫᱷᱟ ᱟᱠᱟᱱᱟ, ᱪᱮᱫᱟᱜ ᱱᱩᱠᱩ ᱥᱟᱹᱨᱤ ᱫᱷᱚᱨᱚᱢ ᱠᱚ ᱫᱚᱱ ᱵᱟᱲᱟᱭᱮᱫᱟ?" ᱥᱟᱨᱱᱟ ᱯᱚᱱᱛᱷᱤ ᱠᱚ ᱞᱟᱹᱭᱫᱟ, ᱵᱮᱠᱟᱨ ᱱᱚᱣᱟ ᱫᱚᱠᱚ ᱞᱟᱹᱭᱫᱟ, ᱥᱮ ᱟᱨ ᱮᱴᱟᱜ ᱠᱚ ᱞᱟᱹᱭ, ᱪᱮᱫ ᱫᱚᱨᱠᱟᱨ, ᱠᱳᱱᱳ ᱫᱚᱨᱠᱟᱨ ᱵᱟᱹᱱᱩᱜᱼᱟ᱾ ᱠᱤᱱᱛᱩ ᱟᱞᱮ ᱫᱚ ᱵᱟᱲᱟᱭ ᱞᱮ ᱱᱚᱣᱟ ᱞᱟᱹᱠᱛᱤ ᱫᱚ ᱢᱮᱱᱟᱜᱼᱟ᱾ ᱮᱵᱚᱝ ᱚᱱᱟ ᱠᱷᱟᱹᱛᱤᱨ ᱛᱮᱜᱮ ᱟᱵᱚ ᱧᱮᱞ ᱛᱟᱵᱚᱱ ᱯᱮ, ᱚᱱᱟ 5ᱮ ᱡᱟᱱᱩᱣᱟᱨᱤ 2021 ᱨᱮ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱮᱱᱟ, ᱚᱱᱟ 7ᱮ ᱯᱷᱮᱵᱽᱨᱩᱣᱟᱨᱤ 2021 ᱨᱮ ᱠᱳᱞᱠᱟᱛᱟ ᱨᱮ 3 ᱞᱟᱠᱷ ᱦᱚᱲ ᱞᱮ ᱡᱟᱣᱨᱟ ᱞᱮᱫ ᱠᱚᱣᱟ᱾ ᱟᱹᱰᱤ ᱦᱚᱲ ᱜᱮ ᱦᱚᱭᱛᱳ ᱟᱯᱮ ᱢᱚᱫᱽᱫᱷᱮ ᱯᱮ ᱥᱮᱱ ᱞᱮᱱ ᱜᱮᱭᱟ ᱡᱟᱹᱱᱤᱡ, ᱛᱟᱣ ᱟᱹᱰᱤ ᱩᱱᱟᱹᱜ ᱦᱚᱲ ᱠᱚ ᱥᱮᱱ ᱞᱮᱱ ᱛᱟᱵᱚᱱᱟ᱾ ᱵᱷᱟᱨᱚᱛ ᱥᱚᱨᱠᱟᱨ ᱴᱷᱮᱱ, ᱨᱟᱡᱽᱡᱚ ᱥᱚᱨᱠᱟᱨ ᱴᱷᱮᱱ ᱚᱱᱟ ᱫᱟᱵᱤ ᱵᱚᱱ ᱨᱟᱠᱟᱵ ᱠᱮᱫᱟ᱾ ᱮᱵᱚᱝ ᱚᱱᱟ ᱫᱟᱵᱤ 17ᱮ ᱯᱷᱮᱵᱽᱨᱩᱣᱟᱨᱤ 2000 ᱨᱮ ᱵᱚᱱ ᱯᱟᱥ ᱦᱚᱪᱚ ᱠᱮᱫᱟ, Motion under Parliamentary Rule 185 ᱞᱮᱠᱟᱛᱮ ᱠᱟᱛᱮ ᱵᱤᱫᱷᱟᱱ ᱥᱚᱵᱷᱟ ᱨᱮ ᱯᱟᱥ ᱮᱱᱟ᱾ ᱥᱟᱫᱷᱤᱱ ᱵᱷᱟᱨᱚᱛᱵᱚᱨᱥᱚ ᱨᱮᱱᱟᱜ ᱤᱛᱤᱦᱟᱥ ᱨᱮ ᱱᱚᱣᱟ ᱜᱮ ᱯᱳᱭᱞᱳ ᱡᱮ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱢᱤᱫᱴᱟᱝ ᱵᱤᱫᱷᱟᱱ ᱥᱚᱵᱷᱟ ᱨᱮᱱᱟᱜ ᱥᱤᱠᱨᱤᱛᱤ ᱧᱟᱢ ᱠᱮᱫᱟ᱾ ᱛᱟᱨᱯᱚᱨᱮ 7ᱮ ᱯᱷᱮᱵᱽᱨᱩᱣᱟᱨᱤ ᱥᱚᱝᱥᱚᱫ ᱨᱮᱱᱟᱜ ᱩᱪᱪᱚ ᱠᱚᱠᱠᱷᱚ ᱨᱟᱡᱽᱡᱚ ᱥᱚᱵᱷᱟ ᱨᱮ, ᱚᱱᱟ ᱦᱚᱸ ᱛᱟᱦᱮᱸ ᱠᱟᱱᱟ 7ᱮ ᱯᱷᱮᱵᱽᱨᱩᱣᱟᱨᱤ 2024, ᱚᱸᱰᱮ ᱥᱚᱝᱥᱚᱫ ᱨᱮᱠᱚ ᱞᱟᱹᱭ ᱠᱮᱫᱟ ᱡᱮ ᱥᱟᱹᱨᱤ ᱫᱷᱚᱨᱚᱢ ᱨᱮᱱᱟᱜ ᱦᱚᱸ ᱥᱤᱠᱨᱤᱛᱤ ᱮᱢ ᱞᱟᱹᱠᱛᱤ ᱢᱮᱱᱟᱜᱼᱟ᱾ ᱛᱟ ᱱᱚᱜᱼᱚᱭ ᱡᱮ ᱫᱷᱟᱯᱮ ᱫᱷᱟᱯᱮ ᱛᱮᱦᱮᱧ ᱵᱚᱱ ᱟᱱᱫᱳᱞᱚᱱ ᱮᱫᱟ, ᱱᱚᱜᱼᱚ ᱱᱚᱣᱟ ᱟᱱᱫᱳᱞᱚᱱ ᱡᱟᱛᱮ ᱟᱵᱚ ᱱᱚᱰᱮ ᱦᱚᱞᱫᱤᱭᱟ ᱨᱮ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱟᱯᱮ ᱦᱚᱸᱯᱮ ᱥᱟᱵ ᱨᱟᱠᱟᱵ ᱫᱟᱲᱮᱭᱟᱜ ᱢᱟ, ᱚᱱᱟᱛᱮ ᱛᱮᱦᱮᱧ ᱯᱩᱱ ᱥᱮᱢᱞᱮᱫᱟᱜ ᱫᱟᱲᱮ ᱟᱵᱚ ᱵᱟᱲᱦᱟᱣ ᱛᱮ ᱫᱚᱨᱠᱟᱨ᱾ ᱵᱷᱩᱵᱚᱱ ᱫᱟᱫᱟᱭ ᱞᱟᱹᱭᱮᱫ ᱛᱟᱦᱮᱸᱫ, ᱟᱭᱟᱜ ᱩᱢᱮᱨ ᱦᱚᱸ ᱦᱩᱭ ᱜᱚᱫ ᱟᱠᱟᱱ ᱛᱟᱭᱟ, ᱥᱮ ᱟᱹᱰᱤ ᱦᱚᱲ ᱠᱚ ᱥᱤᱱᱤᱭᱟᱨ ᱟᱠᱟᱱᱟ, ᱡᱩᱱᱤᱭᱟᱨ ᱠᱚᱦᱚᱸ ᱦᱮᱡ ᱫᱚᱨᱠᱟᱨ᱾ ᱠᱤᱱᱛᱩ ᱟᱵᱚᱨᱮᱱ ᱱᱚᱣᱟ ᱜᱮ ᱟᱹᱰᱤ ᱥᱚᱢᱚᱥᱥᱟ, ᱡᱟᱦᱟᱸᱭ ᱞᱟᱹᱜᱤᱫ ᱵᱚᱱ ᱪᱷᱩᱴᱟᱹᱜ ᱠᱟᱱᱟ, ᱩᱱᱠᱩ ᱤᱭᱟᱝ ᱡᱮᱱᱟᱨᱮᱥᱚᱱ ᱵᱟᱠᱚ ᱦᱤᱡᱩᱜ ᱠᱟᱱ ᱛᱟᱵᱚᱱᱟ᱾ ᱡᱚᱠᱷᱚᱱ ᱟᱵᱚ ᱵᱚᱱ ᱫᱟᱲᱟᱱᱚᱜᱼᱟ, ᱩᱱᱠᱩ ᱫᱚ ᱠᱚ ᱪᱟᱵᱟ ᱩᱛᱟᱹᱨᱚᱜᱼᱟ᱾ ᱩᱱᱠᱩ ᱛᱤᱡᱩ ᱞᱮᱠᱟ ᱡᱟᱸᱜᱟ ᱛᱮ ᱮᱱ ᱠᱟᱛᱮ ᱠᱚ ᱜᱚᱡ ᱠᱚᱣᱟ᱾ ᱠᱟᱨᱚᱱ ᱩᱱᱠᱩ ᱪᱟᱹᱠᱨᱤ ᱵᱟᱠᱚ ᱧᱟᱢᱟ, ᱚᱞᱚᱜ ᱥᱮᱬᱟ ᱨᱮᱱᱟᱜ ᱟᱹᱭᱫᱟᱹᱨ ᱵᱟᱠᱚ ᱧᱟᱢᱟ, ᱢᱟᱹᱱᱢᱤ ᱞᱮᱠᱟ ᱫᱚ ᱵᱟᱠᱚ ᱞᱮᱠᱷᱟ ᱠᱚᱣᱟ᱾ ᱱᱤᱛᱚᱜ ᱡᱮ ᱟᱹᱰᱤ ᱪᱮᱦᱨᱟ ᱯᱷᱚᱨᱥᱚ ᱥᱟᱺᱦᱤᱡ ᱯᱮᱱᱴ ᱥᱟᱨᱴ ᱵᱚᱱ ᱦᱚᱨᱚᱜ ᱠᱟᱫᱟ, ᱥᱟᱹᱲᱤ ᱥᱟᱭᱟ ᱵᱞᱟᱩᱡᱽ ᱵᱚᱱ ᱦᱚᱨᱚᱜ ᱮᱫᱟ, ᱚᱱᱟ ᱦᱚᱸ ᱠᱤᱱᱛᱩ ᱵᱟᱵᱚᱱ ᱧᱟᱢᱟ᱾ ᱟᱵᱚ ᱨᱤᱡᱟᱨᱵᱷᱮᱥᱚᱱ ᱪᱟᱵᱟ ᱞᱮᱱᱠᱷᱟᱱ ᱥᱟᱱᱛᱟᱲ ᱡᱷᱚᱛᱚ go back to pavilion, agriculture labour ᱞᱮᱠᱟᱛᱮ ᱫᱤᱱ ᱪᱟᱞᱟᱜ ᱛᱟᱵᱚᱱᱟ, ᱰᱟᱝᱨᱤ ᱠᱟᱰᱟ ᱜᱩᱯᱤ ᱠᱟᱛᱮ ᱫᱤᱱ ᱪᱟᱞᱟᱜ ᱛᱟᱵᱚᱱᱟ᱾ ᱛᱮᱦᱮᱧ ᱟᱵᱚ ᱡᱩᱫᱤ ᱪᱟᱹᱠᱨᱤ ᱨᱤᱡᱟᱨᱵᱷᱮᱥᱚᱱ ᱵᱟᱝ ᱛᱟᱦᱮᱸ ᱠᱚᱜᱼᱟ, ᱟᱨᱴᱤᱠᱮᱞ 335 ᱡᱩᱫᱤ ᱵᱟᱭ ᱛᱟᱦᱮᱸ ᱠᱚᱜᱼᱟ, ᱨᱤᱡᱟᱨᱵᱷᱮᱥᱚᱱ ᱵᱟᱵᱚᱱ ᱧᱟᱢ ᱠᱮᱭᱟ᱾ ᱟᱨ ᱨᱤᱡᱟᱨᱵᱷᱮᱥᱚᱱ ᱡᱩᱫᱤ ᱵᱟᱝ ᱵᱚᱱ ᱧᱟᱢᱟ, ᱪᱤᱞᱤ ᱦᱚᱸ ᱪᱟᱹᱠᱨᱤ ᱵᱟᱠᱚ ᱮᱢᱟ ᱵᱚᱱᱟ, ᱡᱟᱦᱟᱸ ᱟᱢ ᱛᱤᱱᱟᱹᱜ ᱯᱷᱟᱥᱴ ᱠᱞᱟᱥ ᱯᱷᱟᱥᱴ ᱨᱮᱢ ᱛᱟᱦᱮᱱ ᱨᱮᱦᱚᱸ᱾ ᱟᱨ ᱱᱚᱣᱟ ᱡᱮ ᱱᱤᱛᱚᱜ ᱧᱮᱞ ᱪᱟᱹᱠᱨᱤ ᱞᱮᱠᱟ ᱠᱚ ᱟᱹᱠᱷᱨᱤᱧ ᱠᱟᱛᱮ ᱠᱚ ᱠᱤᱥᱟᱹᱬᱚᱜ ᱠᱟᱱᱟ᱾ ᱛᱮᱦᱮᱧ 14-15 ᱡᱚᱱ ᱢᱚᱱᱛᱨᱤ ᱠᱚ, ᱮᱢᱮᱞᱮ ᱠᱚ ᱟᱵᱚ ᱨᱟᱡᱽᱡᱚ ᱥᱚᱨᱠᱟᱨ ᱡᱮᱞ ᱠᱷᱟᱱᱟ ᱨᱮᱠᱚ ᱵᱚᱞᱚ ᱟᱠᱟᱱᱟ᱾ 26,000 ᱪᱟᱹᱠᱨᱤ ᱨᱮ ᱧᱟᱢ ᱟᱠᱟᱱᱟ, ᱚᱱᱠᱟ ᱠᱚ ᱫᱩ ᱱᱚᱢᱵᱚᱨᱤ ᱠᱮᱫᱟ᱾ 26,000 ᱪᱟᱹᱠᱨᱤ ᱨᱮᱱᱟᱜ ᱡᱩᱫᱤ ᱟᱵᱚ 6 ᱥᱚᱛᱟᱝᱥᱚ ᱠᱟᱛᱮ ᱦᱤᱥᱟᱹᱵᱟ, 1,500 ᱪᱮᱛᱟᱱ ᱮᱥᱴᱤ ᱟᱜ ᱯᱳᱥᱴ ᱠᱟᱱᱟ᱾ ᱟᱨ ᱯᱚᱥᱪᱤᱢ ᱵᱟᱝᱞᱟ ᱨᱮᱫᱚ ᱥᱟᱱᱛᱟᱲ ᱫᱚ 70% ᱞᱮᱠᱟ, 60 ᱠᱷᱚᱱ 70% ᱠᱟᱱᱟ ᱵᱚᱱ ᱮᱥᱴᱤ ᱵᱷᱤᱛᱨᱤ ᱨᱮ᱾ ᱛᱟᱦᱞᱮ 1,500 ᱨᱮᱱᱟᱜ ᱡᱩᱫᱤ 70% ᱦᱩᱭᱩᱜᱼᱟ ᱥᱮ 60% ᱫᱚ ᱦᱩᱭᱩᱜᱼᱟ, ᱛᱟᱦᱞᱮ ᱫᱚ 900 ᱴᱤ ᱫᱚ ᱟᱵᱚᱣᱟᱜ ᱜᱮ ᱛᱟᱦᱮᱸ ᱠᱟᱱᱟ᱾ ᱚᱱᱟ ᱦᱚᱸ ᱪᱟᱵᱟᱭᱮᱱ ᱛᱟᱵᱚᱱᱟ᱾ ᱯᱨᱚᱛᱛᱮᱠᱴᱤ ᱪᱟᱹᱠᱨᱤ ᱨᱮ ᱛᱮᱦᱮᱧ ᱧᱮᱞᱚᱜ ᱠᱟᱱᱟ, ᱢᱟᱦᱟᱛᱚ ᱛᱮᱦᱮᱧ ᱟᱹᱫᱤᱵᱟᱹᱥᱤ ᱥᱟᱱᱟᱭᱮᱫ ᱠᱚᱣᱟ, ᱮᱴᱟᱜ ᱡᱟᱹᱛ ᱠᱚ ᱟᱹᱫᱤᱵᱟᱹᱥᱤ ᱥᱟᱱᱟᱭᱮᱫ ᱠᱚᱣᱟ᱾ ᱪᱮᱫᱟᱜ? ᱦᱟᱱᱮ ᱠᱚ ᱞᱟᱹᱭ ᱠᱟᱫᱟ ᱥᱤᱴᱤᱡᱮᱱᱥᱤᱯ ᱮᱢᱮᱱᱰᱢᱮᱱᱴ ᱮᱠᱴ, ᱢᱟᱱᱮ ᱵᱤᱫᱮᱥᱤ ᱞᱮᱠᱟᱛᱮ ᱡᱩᱫᱤ ᱠᱚ ᱪᱤᱱᱦᱤᱛ ᱠᱚᱣᱟ, ᱚᱛᱚᱭᱮᱵ ᱟᱹᱫᱤᱵᱟᱹᱥᱤ ᱦᱩᱭᱩᱜᱼᱟ ᱵᱚᱱ ᱫᱮᱞᱟ᱾ ᱟᱨ ᱟᱹᱫᱤᱵᱟᱹᱥᱤ ᱫᱚ ᱚᱱᱟ ᱠᱷᱮᱭᱟᱞ ᱫᱚ ᱵᱟᱹᱱᱩᱜ ᱛᱟᱠᱚᱣᱟ᱾ ᱢᱟᱦᱟᱛᱚ ᱫᱚᱠᱚ ᱟᱱᱫᱳᱞᱚᱱ ᱫᱟ, ᱟᱞᱮ ᱮᱥᱴᱤ ᱦᱚᱲ ᱪᱟᱹᱭ, ᱫᱚᱢᱮ ᱦᱟᱡᱟᱨ ᱦᱟᱡᱟᱨ ᱠᱚ ᱡᱟᱣᱨᱟᱭᱮᱫ ᱠᱚᱣᱟ, ᱟᱨ ᱟᱵᱚ ᱫᱚ ᱪᱷᱟᱯᱚᱞ ᱪᱷᱟᱯᱚᱞ ᱮᱱᱮᱡ ᱠᱟᱛᱮ ᱚᱨᱠᱮᱥᱴᱨᱟ ᱨᱮᱠᱚ ᱵᱮᱥᱛᱚ ᱟᱠᱟᱱᱟ᱾ ᱡᱩᱵᱚ ᱥᱚᱢᱟᱡᱽ ᱠᱚ ᱵᱩᱞ ᱪᱟᱵᱟ ᱟᱠᱟᱱ ᱛᱟᱵᱚᱱᱟ᱾ ᱚᱠᱟᱨᱮ ᱩᱱᱠᱩ ᱟᱥᱟ ᱥᱮ ᱪᱤᱞᱤ ᱠᱚᱠᱚ ᱪᱷᱩᱴᱟᱹᱣ ᱟᱠᱟᱱᱟ, ᱱᱩᱠᱩ ᱫᱚ ᱡᱚᱱᱚᱜᱚᱱ ᱚᱠᱟᱨᱮ ᱥᱚᱪᱮᱛᱚᱱᱮᱭᱟ? ᱥᱤᱠᱠᱷᱤᱛᱚ ᱠᱚᱲᱟ ᱜᱤᱫᱽᱨᱟᱹ ᱠᱩᱲᱤ ᱜᱤᱫᱽᱨᱟᱹ ᱟᱢᱟᱜ ᱚᱫᱷᱤᱠᱟᱨ ᱱᱤᱭᱮ ᱯᱳᱭᱞᱳ ᱵᱟᱝ ᱞᱟᱹᱭᱟ, ᱯᱟᱜᱚᱞ ᱵᱩᱡᱷᱮ ᱥᱟᱨᱛᱷᱚ ᱵᱩᱡᱷᱮ, ᱠᱤᱱᱛᱩ ᱟᱵᱚ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱚᱱᱟ ᱵᱟᱠᱚ ᱵᱩᱡᱷᱟᱹᱣᱟ᱾ ᱚᱱᱟᱛᱮ ᱡᱟᱦᱟᱸᱭ ᱨᱤᱡᱟᱨᱵᱷᱮᱥᱚᱱ ᱵᱚᱱ ᱧᱟᱢ ᱮᱫᱟ, ᱩᱱᱠᱩ ᱟᱹᱫᱤᱵᱟᱹᱥᱤ ᱫᱚ ᱡᱟᱹᱯᱤᱫ ᱛᱮ ᱫᱤᱱ ᱵᱚᱱ ᱠᱟᱴᱟᱣ ᱮᱫᱟ᱾ ᱟᱨ ᱡᱟᱦᱟᱸᱭ ᱮᱥᱴᱤ ᱥᱴᱮᱴᱟᱥ ᱠᱚ ᱵᱟᱹᱱᱩᱜ ᱛᱟᱠᱚᱣᱟ, ᱦᱟᱱᱠᱩ ᱫᱚ ᱟᱱᱫᱳᱞᱚᱱ ᱛᱮ ᱫᱤᱥᱚᱢ ᱠᱚ ᱛᱳᱞᱯᱟᱲ ᱪᱟᱵᱟᱭᱮᱫᱟ᱾ ᱢᱟᱦᱟᱛᱚ ᱵᱮᱝᱜᱚᱞ, ᱵᱤᱦᱟᱨ, ᱩᱲᱤᱥᱥᱟ ᱨᱮ ᱱᱚᱝᱠᱟ ᱠᱚ ᱟᱱᱫᱳᱞᱚᱱ ᱮᱫᱟ, ᱴᱟᱠᱟ ᱯᱚᱭᱥᱟ ᱛᱮ ᱠᱚᱲᱟ ᱦᱚᱯᱚᱱ ᱠᱩᱲᱤ ᱦᱚᱯᱚᱱ ᱠᱚ ᱦᱤᱡᱩᱜ ᱠᱟᱱᱟ, ᱮᱥᱴᱤ ᱵᱚᱱ ᱧᱟᱢ ᱢᱟ᱾ ᱟᱨ ᱟᱵᱚ ᱡᱟᱦᱟᱸ ᱵᱚᱱ ᱮᱥᱴᱤ ᱠᱟᱱᱟ, ᱮᱠᱫᱚᱢ ᱵᱟᱵᱚᱱ ᱪᱮᱥᱴᱟᱭᱮᱫᱟ ᱡᱮ ᱤᱧᱟᱹᱜ ᱮᱥᱴᱤ ᱥᱴᱮᱴᱟᱥ ᱡᱟᱛᱮ ᱵᱟᱧᱪᱟᱣ ᱛᱟᱦᱮᱱ ᱢᱟ᱾ ᱱᱚᱜᱼᱚ ᱱᱚᱣᱟ ᱠᱟᱹᱢᱤ ᱦᱚᱨᱟ ᱛᱮᱦᱮᱧ ᱥᱮᱢᱞᱮᱫ ᱦᱟᱛᱟᱣ ᱦᱩᱭᱩᱜ ᱛᱟᱭᱟ᱾ ᱮᱴᱟᱜ ᱥᱚᱝᱜᱚᱴᱷᱚᱱ ᱦᱚᱸ ᱡᱟᱛᱮ ᱱᱚᱣᱟ ᱞᱟᱭᱤᱱ ᱛᱮᱠᱚ ᱞᱟᱹᱲᱦᱟᱹᱭ ᱢᱟ, ᱚᱱᱟ ᱞᱟᱹᱲᱦᱟᱹᱭ ᱠᱟᱛᱮ ᱱᱤᱛᱚᱜ ᱟᱞᱮ ᱞᱮ ᱦᱮᱡ ᱟᱠᱟᱱᱟ᱾ ᱵᱟᱠᱷᱟᱱ ᱟᱞᱮ ᱪᱮᱫ ᱦᱚᱸ ᱫᱟᱲᱮ ᱵᱟᱝ ᱛᱟᱦᱮᱸ ᱠᱟᱱᱟ, ᱩᱱᱟᱹᱜ ᱫᱟᱹᱲ ᱟᱹᱪᱩᱨᱚᱜᱼᱟ, ᱪᱮᱫ ᱫᱚᱨᱠᱟᱨ ᱛᱟᱦᱮᱸ ᱠᱟᱱᱟ? ᱤᱧ ᱢᱤᱫᱴᱮᱱ ᱥᱴᱮᱴᱢᱮᱱᱴ ᱤᱧ ᱢᱮᱱᱮᱫᱟ ᱠᱟᱹᱴᱤᱡ᱾ ᱤᱧ ᱰᱚᱠᱴᱚᱨᱮᱴ ᱰᱤᱜᱽᱨᱤ ᱠᱚᱞᱮᱡᱽ ᱵᱤᱥᱥᱚᱵᱤᱫᱽᱫᱟᱞᱚᱭ ᱨᱤᱧ ᱯᱟᱲᱦᱟᱣ ᱠᱚᱣᱟ᱾ ᱤᱧ ᱯᱮᱱᱥᱚᱱ ᱡᱟᱧ ᱧᱟᱢᱟ, ᱟᱹᱰᱤ ᱦᱚᱲ ᱪᱟᱹᱠᱨᱤ ᱠᱟᱛᱮ ᱚᱱᱠᱟ ᱵᱟᱠᱚ ᱧᱟᱢᱟ᱾ ᱛᱟᱦᱞᱮ ᱪᱮᱫ ᱫᱟᱭ ᱯᱟᱲᱟᱣ? ᱱᱚᱣᱟ ᱫᱚ ᱠᱟᱱᱟ᱾ ᱠᱤᱱᱛᱩ ᱥᱟᱶᱛᱟ ᱫᱚ ᱟᱢᱟᱜ ᱠᱟᱱᱟ ᱛᱚ᱾ ᱥᱟᱶᱛᱟ ᱡᱩᱫᱤ ᱪᱟᱵᱟᱜᱼᱟ, ᱟᱢ ᱦᱚᱸᱢ ᱪᱟᱵᱟᱜᱼᱟ᱾ ᱛᱮᱦᱮᱧ ᱤᱧ ᱡᱩᱫᱤ ᱪᱮᱫ ᱦᱚᱸ ᱪᱷᱩᱴᱟᱹᱜᱼᱟ, ᱤᱧ ᱨᱮᱱ ᱜᱤᱫᱽᱨᱟᱹ ᱜᱟᱯᱟ ᱦᱤᱞᱳᱜ ᱮ ᱨᱮᱸᱜᱮᱡᱚᱜᱼᱟ, ᱜᱚᱲᱚᱢ ᱠᱚᱲᱟ ᱠᱩᱲᱤ ᱠᱚ ᱨᱮᱸᱜᱮᱡᱚᱜᱼᱟ᱾ ᱟᱫᱚ ᱦᱚᱸᱜᱼᱚ ᱱᱟ ᱯᱷᱤᱞᱤᱝᱥ ᱛᱮᱦᱮᱧ ᱟᱵᱚ ᱢᱚᱫᱽᱫᱷᱮ ᱨᱮ ᱟᱹᱜᱩ ᱦᱩᱭ ᱠᱚᱜᱼᱟ᱾ ᱱᱚᱰᱮ ᱤᱧ ᱫᱩᱧ ᱞᱟᱹᱭᱟ, ᱡᱮᱠᱳᱱᱳ ᱱᱚᱝᱠᱟᱱ ᱟᱯᱮ ᱡᱚᱠᱷᱚᱱ ᱯᱮ ᱡᱟᱦᱟᱸ ᱚᱠᱛᱚ ᱟᱯᱮ ᱯᱮ ᱴᱟᱭᱤᱢ ᱫᱟᱲᱮᱭᱟᱜ ᱛᱟᱵᱚᱱᱟ, ᱠᱟᱹᱡ ᱠᱟᱹᱡ ᱥᱮᱢᱤᱱᱟᱨ ᱠᱚᱨᱟᱣ ᱛᱟᱵᱚᱱ ᱯᱮ᱾ ᱮᱵᱚᱝ ᱪᱮᱫ ᱪᱮᱫ ᱱᱚᱜᱼᱚᱭ ᱛᱮᱦᱮᱧ ᱱᱚᱣᱟ ᱵᱳᱭ ᱠᱚ ᱟᱵᱚ ᱵᱚᱱ ᱮᱢ ᱠᱟᱫᱟ ᱵᱷᱟᱨᱚᱛ ᱥᱚᱨᱠᱟᱨ ᱴᱷᱮᱱ, ᱟᱹᱫᱤᱵᱟᱹᱥᱤ ᱠᱚᱣᱟᱜ ᱪᱮᱫ ᱠᱟᱱ ᱛᱟᱵᱚᱱᱟ ᱫᱟᱹᱵᱤ ᱫᱟᱣᱟ, ᱥᱟᱫᱷᱤᱱᱚᱛᱟ 76 ᱵᱚᱪᱷᱚᱨ ᱯᱚᱨ ᱮᱢᱱᱤ ᱨᱟᱡᱽᱱᱳᱭᱛᱤᱠ ᱫᱚᱞ ᱜᱮ ᱯᱟᱹᱦᱤᱞ ᱟᱠᱚᱣᱟᱜ ᱱᱤᱨᱵᱟᱪᱚᱱᱤ ᱤᱥᱛᱟᱦᱟᱨ ᱠᱚ ᱩᱰᱩᱠᱟ, ᱠᱳᱱᱳ ᱥᱚᱝᱜᱚᱴᱷᱚᱱ ᱵᱟᱠᱚ ᱩᱰᱩᱠ ᱛᱟᱠᱚᱣᱟ᱾ ᱠᱤᱱᱛᱩ ᱛᱮᱦᱮᱧ United Forum of All Adivasi Organization ᱠᱷᱚᱱᱛᱮ ᱱᱚᱣᱟ ᱤᱧᱤᱧ ᱰᱨᱟᱯᱷᱴ ᱠᱟᱫᱟ ᱱᱤᱡᱮ, ᱥᱤᱫᱽᱫᱷᱟᱱᱛᱚ ᱞᱮ ᱦᱟᱛᱟᱣ ᱠᱮᱫᱟ ᱮᱵᱚᱝ ᱟᱵᱚᱣᱟᱜ ᱡᱮ 33ᱴᱤ ᱫᱟᱹᱵᱤ ᱫᱟᱣᱟ ᱱᱚᱰᱮ ᱢᱮᱱᱟᱜᱼᱟ, ᱪᱮᱫ ᱪᱮᱫ ᱟᱵᱚ ᱠᱚ ᱮᱲᱮᱭᱮᱫ ᱵᱚᱱᱟ ᱚᱱᱟ ᱠᱟᱛᱷᱟ ᱱᱚᱰᱮ ᱢᱮᱱᱟᱜᱼᱟ, ᱚᱱᱟ ᱫᱚ ᱪᱮᱫ ᱞᱮᱠᱟ ᱵᱚᱱ ᱞᱟᱹᱲᱦᱟᱹᱭᱟ᱾ ᱛᱚ ᱱᱚᱣᱟ ᱠᱚᱫᱚ ᱚᱞ ᱵᱤᱞ ᱪᱟᱞᱟᱜ ᱠᱟᱱ ᱜᱮᱭᱟ, ᱵᱷᱟᱨᱚᱛ ᱥᱚᱨᱠᱟᱨ ᱴᱷᱮᱱ ᱞᱮ ᱮᱢ ᱮᱫᱟ᱾ ᱟᱵᱚᱣᱟᱜ ᱱᱤᱭᱟᱹ ᱫᱷᱟᱣ ᱡᱚᱱᱚᱜᱚᱱᱚᱱᱟ ᱱᱟᱜ ᱠᱷᱟᱡ 2021 ᱨᱮ ᱡᱟᱦᱟᱸ ᱦᱩᱭ ᱠᱟᱛᱷᱟ, ᱚᱱᱟ ᱫᱚ ᱱᱟᱜ ᱠᱷᱟᱡ ᱱᱚᱣᱟ 2024 ᱨᱮᱜᱮ ᱥᱚᱨᱠᱟᱨ ᱠᱟᱹᱴᱤᱡ ᱥᱮ ᱛᱤᱸᱜᱩ ᱠᱮᱴᱮᱡ ᱞᱮᱱᱠᱷᱟᱱ ᱜᱮ ᱚᱱᱟ ᱠᱚ ᱮᱦᱚᱵᱟ᱾ ᱚᱸᱰᱮ ᱡᱟᱛᱮ ᱟᱵᱚᱣᱟᱜ ᱫᱷᱚᱨᱚᱢ ᱧᱩᱛᱩᱢ ᱥᱟᱹᱨᱤ ᱫᱷᱚᱨᱚᱢ ᱠᱚ ᱞᱟᱹᱭ ᱫᱟᱲᱮᱭᱟᱜ ᱢᱟ, ᱚᱱᱟ ᱢᱤᱫᱴᱟᱝ ᱥᱟᱸᱫᱮᱥ ᱵᱚᱱ ᱮᱢᱟ ᱠᱚ ᱠᱟᱱᱟ᱾ ᱠᱟᱨᱚᱱ ᱡᱮᱠᱳᱱᱳ ᱡᱟᱹᱛᱤ ᱟᱭᱟᱜ ᱡᱩᱫᱤ ᱫᱷᱚᱨᱚᱢ ᱠᱟᱛᱷᱟ ᱴᱷᱤᱠ ᱴᱷᱟᱠ ᱵᱟᱭ ᱞᱟᱹᱭ ᱫᱟᱲᱮᱭᱟᱜᱼᱟ, ᱩᱱᱤᱭᱟᱜ ᱚᱥᱛᱤᱛᱛᱚ ᱪᱟᱵᱟᱜ ᱛᱟᱭᱟ᱾ ᱢᱟᱱᱮ ᱵᱟᱯᱞᱟ ᱥᱚᱢᱚᱭ ᱡᱟᱦᱟᱸ ᱥᱟᱨᱴᱤᱯᱷᱤᱠᱮᱴ ᱠᱚ ᱮᱢᱟ ᱠᱚᱣᱟ, ᱚᱱᱟ ᱨᱮ ᱚᱞ ᱛᱟᱦᱮᱱᱟ, "Marriage is solemnized according to Hindu Marriage Act, according to Muslim Marriage Act, according to Christian Marriage Act, according to Special Marriage Act", ᱱᱚᱝᱠᱟ᱾ ᱟᱫᱚ ᱟᱢ ᱡᱮ ᱟᱢᱟᱜ ᱫᱷᱚᱨᱚᱢ ᱧᱩᱛᱩᱢ ᱜᱮ ᱵᱟᱝ ᱛᱟᱦᱮᱱ ᱛᱟᱢᱟ, ᱟᱢ ᱫᱚ ᱪᱮᱫ ᱫᱚᱭ ᱚᱞ ᱛᱟᱢᱟ? ᱟᱵᱚ ᱫᱚ ᱚᱱᱟ ᱡᱩᱫᱤ ᱟᱵᱚᱣᱟᱜ ᱠᱳᱰ ᱛᱟᱦᱮᱱᱟ, ᱩᱱ ᱫᱚᱭ ᱞᱟᱹᱭᱟ ᱮᱠᱚᱨᱰᱤᱝ ᱴᱩ ᱥᱟᱹᱨᱤ ᱫᱷᱚᱨᱚᱢ᱾ ᱟᱫᱚ ᱠᱤᱱᱛᱩ ᱱᱚᱣᱟ ᱵᱟᱹᱱᱩᱜᱼᱟ᱾ ᱛᱮᱦᱮᱧ ᱚᱱᱟ ᱞᱟᱹᱜᱤᱫ ᱵᱚᱱ ᱞᱟᱹᱲᱦᱟᱹᱭᱮᱫᱟ᱾ ᱵᱟᱠᱷᱟᱱ ᱥᱚᱨᱠᱟᱨ ᱥᱤᱠᱨᱤᱛᱤ ᱫᱚ ᱢᱮᱱᱟᱜ ᱛᱟᱵᱚᱱᱟ, ᱥᱯᱮᱥᱟᱞ ᱢᱮᱨᱮᱡᱽ ᱮᱠᱴ ᱨᱮ ᱥᱟᱹᱨᱤ ᱫᱷᱚᱨᱚᱢ ᱫᱚ ᱥᱤᱠᱨᱤᱛᱤ ᱜᱮᱭᱟ, ᱢᱮᱱᱠᱷᱟᱱ ᱠᱳᱰ ᱛᱮᱫᱚ ᱵᱟᱭ ᱮᱢ ᱟᱠᱟᱫ ᱵᱚᱱᱟ᱾ ᱛᱮᱦᱮᱧ ᱚᱱᱟ ᱠᱚ ᱟᱵᱚ ᱞᱟᱹᱲᱦᱟᱹᱭ ᱦᱩᱭᱩᱜ ᱛᱟᱵᱚᱱᱟ᱾ ᱮᱵᱚᱝ ᱱᱚᱣᱟ ᱜᱩᱨᱩᱛᱛᱚ ᱠᱚᱫᱚ, ᱱᱚᱣᱟ ᱟᱞᱳᱪᱚᱱᱟ ᱛᱮᱫᱚ ᱥᱟᱹᱨᱤᱜᱮ ᱨᱟᱹᱥᱠᱟᱹ ᱫᱚ ᱵᱟᱝ ᱵᱩᱡᱷᱟᱹᱜᱼᱟ, ᱦᱚᱲ ᱡᱟᱹᱯᱤᱫ ᱥᱟᱱᱟ ᱠᱚᱣᱟ᱾ ᱠᱤᱱᱛᱩ ᱱᱚᱰᱮ ᱜᱮ ᱱᱟᱜ ᱠᱷᱟᱡ ᱯᱷᱟᱡᱟᱝ ᱵᱩᱡᱩᱝ ᱨᱟᱦᱟᱛᱮ ᱡᱚᱠᱷᱚᱱ ᱚᱥᱞᱤᱞ ᱤᱝᱜᱤᱛᱟᱛᱮ ᱡᱩᱫᱤ ᱮᱱᱮᱡ ᱥᱮᱨᱮᱧ ᱛᱟᱦᱮᱱᱟ, ᱩᱱ ᱫᱚ ᱦᱚᱲ ᱫᱟᱹᱲ ᱫᱟᱹᱲ ᱠᱟᱛᱮ ᱠᱚ ᱦᱤᱡᱩᱜᱼᱟ᱾ ᱢᱟᱱᱮ ᱡᱤᱱᱤᱥᱴᱟ ᱫᱚ ᱱᱚᱝᱠᱟᱜ ᱠᱟᱱᱟ, ᱟᱢ ᱫᱚ ᱛᱚᱣᱟ ᱫᱚ ᱤᱱᱠᱟᱹ ᱛᱮ ᱮᱢᱟᱭ ᱢᱮ, ᱢᱤᱫᱴᱟᱝ ᱧᱩ ᱦᱚᱲ ᱵᱟᱢ ᱧᱟᱢᱮᱭᱟ᱾ ᱟᱨ ᱯᱟᱹᱣᱨᱟᱹ ᱫᱚ ᱞᱟᱭᱤᱱ ᱠᱟᱛᱮ ᱴᱟᱠᱟ ᱮᱢ ᱠᱟᱛᱮ ᱠᱚ ᱧᱩᱭᱮᱫᱟ ᱦᱚᱲ᱾ ᱚᱱᱟ ᱜᱮ ᱚᱫᱷᱚᱯᱚᱛᱚᱱ ᱨᱮᱱᱟᱜ ᱢᱤᱫᱴᱟᱝ ᱱᱤᱫᱚᱨᱥᱚᱱ ᱠᱟᱱᱟ᱾ ᱡᱟᱹᱛ ᱪᱤᱠᱟᱹᱛᱮ ᱠᱚ ᱫᱷᱚᱝᱥᱚᱜᱼᱟ? ᱟᱵᱚ ᱯᱟᱹᱣᱨᱟᱹ ᱵᱷᱟᱴᱤ ᱨᱮ ᱫᱚᱢᱮ ᱵᱷᱤᱲᱚᱜᱼᱟ, ᱯᱚᱨᱚᱵᱽ ᱴᱟᱺᱰᱤ ᱨᱮ ᱫᱚᱢᱮ ᱵᱷᱤᱲᱚᱜᱼᱟ᱾ ᱠᱤᱱᱛᱩ ᱡᱚᱠᱷᱚᱱ ᱮᱰᱩᱠᱮᱥᱚᱱ ᱨᱮᱱᱟᱜ ᱠᱳᱱᱳ ᱥᱮᱢᱤᱱᱟᱨ, ᱡᱚᱠᱷᱚᱱ ᱡᱟᱦᱟᱸ ᱵᱷᱟᱜᱮ ᱠᱟᱛᱷᱟᱢ ᱞᱟᱹᱭᱟ, ᱩᱱ ᱫᱚ ᱦᱚᱲ ᱵᱟᱢ ᱧᱟᱢ ᱠᱚᱣᱟ᱾ ᱛᱟᱦᱞᱮ ᱱᱩᱭ ᱡᱟᱹᱛᱤ ᱡᱩᱫᱤ ᱵᱟᱭ ᱫᱷᱚᱝᱥᱚᱜᱼᱟ, ᱚᱠᱚᱭ ᱫᱷᱚᱝᱥᱚᱜᱼᱟ? ᱫᱷᱚᱝᱥᱚᱜᱼᱟᱭ, ᱪᱟᱵᱟᱜᱼᱟᱭ᱾ ᱟᱫᱚ ᱛᱟᱭᱚᱢ ᱛᱮ ᱨᱟᱜ ᱠᱟᱛᱮ ᱦᱩᱭᱩᱜᱼᱟ᱾ ᱫᱟᱜ ᱯᱟᱨᱚᱢ ᱠᱟᱛᱮ ᱜᱷᱟᱹᱭ ᱛᱚᱞ ᱞᱮᱠᱷᱟᱱ ᱫᱚ ᱵᱟᱝ ᱜᱟᱱᱚᱜᱼᱟ᱾ ᱛᱟᱦᱞᱮ ᱫᱟᱜ ᱯᱟᱨᱚᱢᱚᱜ ᱢᱟᱲᱟᱝ ᱨᱮᱜᱮ ᱜᱷᱟᱹᱭ ᱫᱚ ᱛᱚᱞ ᱦᱩᱭᱩᱜᱼᱟ᱾ ᱟᱵᱚ ᱪᱟᱹᱥᱤ ᱦᱚᱯᱚᱱ ᱠᱟᱱᱟ ᱵᱚᱱ, ᱪᱟᱹᱠᱨᱤ ᱢᱟᱲᱟᱝ ᱫᱚᱵᱚᱱ ᱪᱟᱥ ᱠᱟᱫᱟ᱾ ᱴᱷᱤᱠ ᱱᱚᱝᱠᱟ ᱫᱟᱜ ᱡᱟᱹᱯᱩᱫ ᱫᱤᱱ ᱠᱩᱰᱤᱭᱟᱛᱮ ᱨᱟᱛ ᱵᱤᱨᱟᱹᱛ ᱦᱚᱸᱠᱚ ᱥᱮᱱᱚᱜᱼᱟ᱾ ᱪᱮᱫᱟᱜ? ᱡᱮ ᱠᱷᱮᱛ ᱨᱮ ᱫᱟᱜ ᱛᱚᱞ ᱦᱩᱭᱩᱜ ᱛᱤᱧᱟ, ᱵᱟᱠᱷᱟᱱ ᱜᱟᱯᱟ ᱦᱤᱞᱳᱜ ᱤᱧᱟᱹᱜ ᱛᱚᱞᱟ ᱠᱷᱮᱛ ᱨᱚᱦᱚᱲᱚᱜᱼᱟ, ᱥᱮ ᱱᱮᱜᱼᱮ ᱨᱚᱦᱚᱭ ᱠᱚᱨᱟ ᱠᱷᱮᱛ ᱨᱚᱦᱚᱲ ᱫᱟᱲᱮᱭᱟᱜᱼᱟ᱾ ᱛᱟ ᱱᱩᱱᱟᱹᱜ ᱡᱮ ᱠᱮᱭᱟᱨ ᱠᱚ ᱮᱢ ᱛᱟᱦᱮᱸᱫ ᱯᱟᱹᱦᱤᱞ ᱟᱵᱚᱨᱮᱱ ᱦᱟᱯᱲᱟᱢ ᱠᱚ, then why we should not take care for our career, for our future? ᱚᱱᱟ ᱞᱟᱹᱜᱤᱫ ᱛᱮ ᱟᱵᱚᱨᱮᱱ ᱱᱮᱠᱥᱴ ᱡᱮᱱᱟᱨᱮᱥᱚᱱ ᱠᱚ ᱱᱚᱰᱮ ᱠᱟᱹᱴᱤᱡ ᱥᱚᱪᱮᱛᱚᱱ ᱠᱚ ᱦᱩᱭᱩᱜ ᱛᱟᱵᱚᱱᱟ᱾ ᱵᱟᱠᱷᱟᱱ ᱟᱵᱚᱣᱟᱜ ᱥᱤᱠᱠᱷᱟ ᱫᱤᱠᱠᱷᱟ ᱨᱮᱱᱟᱜ ᱠᱳᱱᱳ ᱵᱷᱮᱞᱩ ᱵᱟᱹᱱᱩᱜᱼᱟ᱾ ᱱᱟᱯᱟᱭ ᱱᱟᱯᱟᱭ ᱦᱚᱨᱚᱜ ᱵᱟᱸᱫᱮ ᱠᱚ ᱠᱳᱱᱳ ᱞᱟᱵᱷ ᱵᱟᱹᱱᱩᱜᱼᱟ, ᱡᱩᱫᱤ ᱟᱢ ᱱᱮᱠᱥᱴ ᱡᱮᱱᱟᱨᱮᱥᱚᱱ ᱱᱚᱣᱟ ᱵᱟᱢ ᱮᱱᱥᱤᱳᱨ ᱫᱟᱲᱮᱭᱟᱜᱼᱟ᱾ ᱟᱵᱚ ᱡᱟᱦᱟᱸ ᱪᱮᱥᱴᱟ ᱠᱟᱛᱮ, ᱡᱟᱦᱟᱸ ᱥᱩᱡᱳᱜᱽ ᱧᱟᱢ ᱠᱟᱛᱮ ᱛᱮᱦᱮᱧ ᱵᱷᱟᱜᱮ ᱴᱷᱤᱠ ᱯᱮᱱᱴ ᱡᱟᱢᱟ ᱦᱚᱨᱚᱜ ᱠᱟᱛᱮ, ᱥᱟᱹᱲᱤ ᱥᱟᱭᱟ ᱵᱟᱸᱫᱮ ᱠᱟᱛᱮ ᱱᱚᱰᱮ ᱵᱚᱱ ᱦᱮᱡ ᱫᱟᱲᱮ ᱠᱟᱣᱫᱟ, ᱟᱵᱚᱨᱮᱱ ᱱᱮᱠᱥᱴ ᱡᱮᱱᱟᱨᱮᱥᱚᱱ ᱡᱟᱛᱮ ᱱᱚᱣᱟ ᱚᱫᱷᱤᱠᱟᱨ ᱠᱚ ᱧᱟᱢ ᱢᱟ, ᱚᱱᱟ ᱞᱟᱹᱜᱤᱫ ᱜᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱞᱟᱹᱲᱦᱟᱹᱭ ᱢᱟᱱᱮ ᱫᱚ ᱵᱟᱹᱧ ᱞᱟᱹᱭᱫᱟ ᱦᱚᱲ ᱥᱮ ᱟᱜᱼᱥᱟᱨ ᱠᱟᱹᱯᱤ ᱟᱛᱮ ᱞᱟᱹᱲᱦᱟᱹᱭ, ᱱᱟᱦᱟᱜ ᱫᱚ ᱵᱨᱮᱱ ᱟᱛᱮ ᱞᱟᱹᱲᱦᱟᱹᱭ ᱦᱩᱭᱩᱜᱼᱟ᱾ ᱟᱢ ᱡᱮ ᱚᱞ ᱠᱟᱛᱮ ᱦᱚᱸ ᱢᱤᱫᱴᱟᱝ ᱚᱱᱱᱟᱭ ᱵᱤᱨᱩᱫᱷᱮᱢ ᱯᱨᱚᱛᱤᱵᱟᱫᱟ, ᱚᱱᱟ ᱦᱚᱸ ᱢᱤᱫᱴᱟᱝ ᱞᱟᱹᱲᱦᱟᱹᱭ ᱠᱟᱱᱟ᱾ ᱯᱚᱥᱪᱤᱢ ᱵᱟᱝᱞᱟ ᱨᱮ ᱠᱩᱲᱤ ᱦᱚᱯᱚᱱ ᱪᱮᱛᱟᱱ ᱨᱮ ᱡᱚᱛᱚ ᱠᱷᱚᱱ ᱵᱮᱥᱤ ᱱᱟᱦᱟᱪᱟᱨ ᱦᱩᱭᱩᱜᱼᱟ, ᱟᱹᱫᱤᱵᱟᱹᱥᱤ ᱠᱩᱲᱤ ᱦᱚᱯᱚᱱ ᱪᱮᱛᱟᱱ ᱨᱮ ᱟᱨᱦᱚᱸ ᱵᱮᱥᱤ᱾ ᱚᱱᱟ ᱯᱨᱚᱛᱤᱵᱟᱫ ᱠᱟᱛᱮ ᱢᱤᱫᱴᱟᱝ ᱛᱮ ᱟᱵᱚ ᱵᱚᱱ ᱚᱞᱟ᱾ ᱤᱧ ᱫᱚ ᱵᱟᱹᱧ ᱞᱟᱹᱭᱫᱟ ᱡᱚᱛᱚ ᱦᱚᱲ ᱤᱧ ᱞᱮᱠᱟᱱᱟᱜ ᱢᱟᱭᱤᱠ ᱨᱮ ᱵᱷᱟᱥᱚᱱ ᱢᱮ, ᱠᱤᱱᱛᱩ ᱟᱢ ᱢᱤᱫᱴᱟᱝ ᱚᱞ ᱢᱮ, ᱟᱢᱟᱜ ᱢᱮᱜᱟᱡᱤᱱ ᱨᱮ ᱚᱱᱟ ᱯᱨᱚᱪᱟᱨ ᱢᱮ, that is also an struggle. ᱟᱢᱟᱜ ᱯᱷᱤᱞᱤᱝᱥ ᱡᱮ ᱱᱚᱣᱟ ᱠᱤ ᱵᱷᱟᱨᱚᱛ ᱫᱤᱥᱚᱢ ᱥᱟᱫᱷᱤᱱ ᱟᱠᱟᱱᱟ, ᱛᱟ ᱟᱢᱟᱜ ᱯᱷᱤᱞᱤᱝᱥ ᱡᱩᱫᱤ ᱵᱟᱢ ᱚᱞᱟ, ᱛᱟᱦᱞᱮ ᱦᱚᱲ ᱪᱤᱠᱟᱹᱛᱮ ᱵᱩᱡᱷᱟᱹᱣᱟ? ᱥᱟᱫᱷᱟᱨᱚᱱ ᱦᱚᱲ ᱫᱚ ᱵᱟᱵᱚᱱ ᱵᱩᱡᱷᱟᱹᱣᱟ, ᱡᱟᱦᱟᱸ ᱜᱮ ᱵᱟᱨ ᱠᱚᱞᱚᱢ ᱵᱚᱱ ᱥᱮᱬᱟ ᱟᱠᱟᱫᱟ, ᱱᱤᱭᱟᱹ ᱛᱮᱜᱮ ᱟᱵᱚ ᱵᱚᱱ ᱚᱞ ᱵᱤᱞ ᱢᱟ᱾ ᱚᱱᱟ ᱠᱚ ᱠᱟᱛᱷᱟ᱾ ᱟᱫᱚ ᱥᱮᱢᱞᱮᱫ ᱛᱮᱦᱮᱧ ᱱᱟᱣᱟ ᱠᱚᱢᱤᱴᱤ ᱡᱚᱠᱷᱚᱱ ᱛᱮᱭᱟᱨᱚᱜ ᱠᱟᱱ ᱛᱟᱵᱚᱱᱟ, ᱤᱧ ᱟᱥᱚᱜ ᱟᱹᱧ ᱱᱚᱜᱼᱚ ᱱᱚᱣᱟ ᱰᱟᱦᱟᱨ ᱛᱮ ᱦᱚᱲ ᱯᱮ ᱰᱟᱨᱦᱟᱣ ᱠᱚ ᱛᱟᱵᱚᱱᱟ᱾ ᱠᱟᱨᱚᱱ ᱢᱤᱫᱴᱟᱝ ᱡᱤᱱᱤᱥ ᱟᱵᱚ ᱵᱩᱡᱷᱟᱹᱣ ᱛᱟᱵᱚᱱᱟ ᱜᱩᱨᱩ ᱜᱚᱢᱠᱮ ᱫᱚ ᱱᱚᱣᱟ ᱩᱭᱦᱟᱹᱨ ᱠᱟᱛᱮ ᱜᱮ ᱱᱚᱣᱟ ᱠᱚᱭ ᱪᱟᱞ ᱦᱚᱴᱚ ᱟᱠᱟᱫ ᱵᱚᱱᱟ ᱛᱟᱦᱮᱸᱫ᱾ ᱥᱟᱹᱫᱷᱩ ᱨᱟᱢᱪᱟᱸᱫᱽ ᱢᱩᱨᱢᱩ ᱦᱚᱸ ᱟᱵᱚᱣᱟᱜ ᱥᱟᱹᱨᱤ ᱫᱷᱚᱨᱚᱢ ᱥᱟᱹᱨᱤ ᱯᱩᱛᱷᱤ ᱚᱞ ᱠᱮᱫᱟ, ᱡᱚᱢᱥᱤᱢ ᱵᱤᱱᱛᱤ ᱚᱱᱚᱬᱦᱮ ᱞᱮᱠᱟᱛᱮ ᱚᱞ ᱦᱚᱴᱚ ᱟᱠᱟᱫ ᱵᱚᱱᱛᱮ ᱟᱵᱚᱣᱟᱜ ᱫᱷᱚᱨᱚᱢ ᱨᱮᱱᱟᱜ ᱨᱟᱥᱛᱟ ᱛᱮᱞᱮ ᱵᱟᱲᱟᱭ ᱦᱚᱪᱚ ᱟᱠᱟᱫ ᱛᱟᱵᱚᱱᱟ᱾ ᱛᱚ ᱚᱱᱟ ᱠᱷᱟᱹᱛᱤᱨ ᱛᱮᱜᱮ ᱛᱮᱦᱮᱧ ᱫᱷᱚᱨᱚᱢ ᱞᱟᱹᱲᱦᱟᱹᱭ ᱨᱮ ᱥᱟᱱᱛᱟᱲ ᱵᱚᱱ ᱟᱬᱜᱚ ᱟᱠᱟᱱᱟ᱾ ᱱᱤᱛᱚᱜ ᱫᱚ ᱚᱱᱮ ᱚᱨᱯᱟᱛ, ᱢᱟᱱᱮ ᱪᱮᱫ ᱞᱮᱠᱟᱱᱟ ᱫᱷᱚᱨᱚᱢ, ᱪᱮᱫ ᱞᱮᱠᱟᱱᱟ ᱟᱵᱚᱣᱟᱜ ᱟᱹᱨᱤᱪᱟᱹᱞᱤ, ᱚᱱᱛᱮ ᱫᱚ ᱠᱚᱭᱚᱜ ᱨᱮᱱᱟᱜ ᱫᱚᱨᱠᱟᱨ ᱵᱟᱝ᱾ ᱱᱤᱛᱚᱜ ᱠᱚᱭᱚᱜ ᱨᱮᱱᱟᱜ ᱫᱚᱨᱠᱟᱨ ᱫᱚ ᱥᱚᱨᱠᱟᱨ ᱥᱟᱶ, ᱨᱟᱡᱽᱡᱚ ᱥᱚᱨᱠᱟᱨ, ᱠᱮᱱᱫᱨᱚ ᱥᱚᱨᱠᱟᱨ, ᱚᱸᱰᱮ ᱡᱟᱛᱮ ᱟᱵᱚᱣᱟᱜ ᱟᱞᱟᱫᱟ ᱠᱳᱰ ᱮ ᱧᱟᱢ ᱢᱟ᱾ ᱨᱟᱡᱽᱡᱚ ᱥᱚᱨᱠᱟᱨ ᱥᱚᱵ ᱥᱚᱢᱚᱭ ᱡᱟᱦᱟᱸ ᱨᱮ ᱫᱷᱚᱨᱚᱢ ᱠᱚᱞᱚᱢ ᱢᱮᱱᱟᱜᱼᱟ, ᱡᱮᱠᱳᱱᱳ ᱯᱷᱚᱨᱢ ᱯᱷᱤᱞᱟᱯ ᱨᱮ, ᱚᱸᱰᱮ ᱟᱵᱚᱣᱟᱜ ᱥᱟᱹᱨᱤ ᱫᱷᱚᱨᱚᱢ ᱚᱞ ᱛᱟᱦᱮᱱ ᱢᱟ᱾ ᱱᱚᱣᱟ ᱠᱚ ᱟᱛᱮ ᱵᱚᱱ ᱟᱫᱚ ᱵᱚᱱ ᱞᱟᱹᱲᱦᱟᱹᱭᱟ᱾ ᱱᱚᱜᱼᱚ ᱱᱚᱣᱟ ᱠᱚ ᱟᱵᱚ ᱠᱟᱹᱡ ᱵᱚᱱ ᱩᱭᱦᱟᱹᱨ ᱵᱷᱟᱵᱽᱱᱟᱭ ᱢᱟ, ᱠᱟᱨᱚᱱ ᱛᱮᱦᱮᱧ ᱟᱹᱰᱤ ᱢᱩᱦᱤᱢ ᱫᱚᱥᱟ ᱨᱮᱵᱚᱱ ᱯᱟᱲᱟᱣ ᱟᱠᱟᱱᱟ᱾ ᱫᱤᱥᱚᱢ ᱯᱷᱩᱨᱜᱟᱹᱞ ᱨᱮ 76 ᱵᱚᱪᱷᱚᱨ ᱯᱚᱨᱮ ᱱᱚᱝᱠᱟᱱ ᱢᱤᱫᱴᱟᱝ ᱚᱵᱚᱥᱛᱷᱟ ᱨᱮᱵᱚᱱ ᱛᱤᱸᱜᱩ ᱟᱠᱟᱱᱟ᱾ ᱥᱚᱨᱠᱟᱨ ᱡᱳᱨ ᱠᱟᱛᱮ ᱞᱟᱹᱭ ᱫᱟᱭ, ᱟᱞᱮ NRC ᱞᱮ ᱪᱟᱹᱞᱩᱭ ᱜᱮᱭᱟ, CAA ᱞᱮ ᱪᱟᱹᱞᱩᱭ ᱜᱮᱭᱟ, ᱟᱨ ᱟᱞᱮ ᱱᱚᱣᱟ ᱤউᱱᱤᱯᱷᱚᱨᱢ ᱥᱤᱵᱤᱞ ᱠᱳᱰ ᱞᱮ ᱪᱟᱹᱞᱩᱭᱟ, UCC᱾ ᱮᱵᱚᱝ ᱱᱤᱛᱚᱜ ᱠᱚ ᱞᱟᱹᱭ ᱠᱟᱱᱟ ᱯᱮᱭᱟ ᱟᱭᱤᱱ ᱵᱷᱟᱨᱚᱛ ᱨᱮ ᱠᱤᱱᱛᱩ ᱯᱟᱞᱴᱟᱜ ᱠᱟᱱᱟ᱾ IPC, ᱢᱟᱱᱮ ᱤᱱᱰᱤᱭᱟᱱ ᱯᱮᱱᱟᱞ ᱠᱳᱰ, ᱡᱟᱦᱟᱸ ᱟᱭᱤᱱ ᱞᱮᱠᱟᱛᱮ ᱥᱟᱥᱛᱤ ᱠᱚ ᱮᱢᱟ ᱠᱚᱣᱟ᱾ ᱛᱟᱨᱯᱚᱨᱮ ᱟᱨ ᱢᱤᱫᱴᱟᱝ ᱦᱩᱭᱩᱜ ᱠᱟᱱᱟ ᱮᱵᱷᱤᱰᱮᱱᱥ ᱮᱠᱴ, ᱚᱱᱟ ᱠᱚ ᱵᱟᱹᱛᱤᱞᱚᱜᱼᱟ, ᱡᱮᱦᱮᱛᱩ ᱚᱱᱟ ᱵᱨᱤᱴᱤᱥ ᱟᱢᱚᱞ ᱨᱮᱱᱟᱜ ᱠᱟᱱᱟ᱾ ᱮᱵᱟᱨ ᱟᱨᱦᱚᱸ ᱵᱟᱹᱛᱤᱞᱚᱜᱼᱟ ᱠᱚᱱᱴᱨᱟᱠᱴ ᱮᱠᱴ, ᱤᱱᱰᱤᱭᱟᱱ ᱠᱚᱱᱴᱨᱟᱠᱴ ᱮᱠᱴ, ᱡᱟᱦᱟᱸ 1872 ᱨᱮ ᱛᱮᱭᱟᱨ ᱞᱮᱱᱟ᱾ ᱛᱚ ᱦᱚᱸᱜᱼᱚ ᱱᱚᱝᱠᱟᱱᱟᱜ ᱡᱷᱚᱛᱚ ᱠᱤᱪᱷᱩ ᱠᱚ ᱪᱟᱵᱟᱭᱟ᱾ ᱱᱤᱛᱚᱜ ᱪᱤᱠᱟᱹᱭ ᱫᱟᱠᱚ? ᱢᱟᱹᱱᱢᱤ ᱞᱮᱠᱷᱟ ᱨᱮ ᱡᱟᱹᱛ ᱩᱞᱞᱮᱠᱷ ᱵᱟᱠᱚ ᱩᱞᱞᱮᱠᱷᱟ, ᱚᱠᱚᱭ ᱚᱠᱟ ᱡᱟᱹᱛ ᱠᱟᱱᱟ ᱵᱟᱠᱚ ᱩᱞᱞᱮᱠᱷᱟ᱾ ᱚᱱᱟ ᱛᱮᱜᱮ ᱵᱤᱦᱟᱨ ᱨᱮ ᱱᱤᱛᱤᱥ ᱠᱩᱢᱟᱨ ᱥᱚᱨᱠᱟᱨᱮ ᱪᱮᱥᱴᱟ ᱞᱮᱫᱟ ᱡᱮ ᱡᱟᱹᱛ ᱵᱷᱤᱛᱛᱤᱠ ᱡᱚᱱᱚᱜᱚᱱᱚᱱᱟ ᱫᱚᱨᱠᱟᱨ᱾ ᱠᱟᱨᱚᱱ ᱡᱟᱹᱛ ᱵᱷᱤᱛᱛᱤᱠ ᱡᱚᱱᱚᱜᱚᱱᱚᱱᱟ ᱵᱟᱝ ᱦᱩᱭ ᱞᱮᱱᱠᱷᱟᱱ ᱪᱤᱠᱟᱹᱛᱮᱢ ᱵᱩᱡᱷᱟᱹᱣᱟ ᱡᱮ ᱥᱟᱱᱛᱟᱲ, ᱳᱨᱟᱸᱣ, ᱢᱩᱰᱟᱹ, ᱞᱟᱲᱠᱟ ᱫᱚᱠᱚ ᱞᱟᱛᱟᱨ ᱜᱮᱭᱟ, ᱵᱟᱢᱰᱮᱱ ᱫᱚᱠᱚ ᱪᱮᱛᱟᱱ ᱜᱮᱭᱟ? ᱚᱱᱟ ᱡᱟᱛᱮ ᱟᱞᱚ ᱠᱚ ᱥᱟᱵ ᱦᱚᱪᱚᱜ ᱢᱟ, ᱥᱚᱨᱠᱟᱨ ᱠᱟᱭᱫᱟ ᱠᱟᱛᱮ ᱚᱱᱟ ᱡᱟᱹᱛᱤ ᱫᱷᱚᱨᱢᱚ ᱠᱚᱫᱚ ᱵᱟᱭ ᱩᱞᱞᱮᱠᱷᱟ᱾ ᱟᱫᱚ ᱟᱵᱚ ᱫᱚ ᱚᱱᱟ ᱞᱟᱹᱜᱤᱫ ᱦᱚᱸᱵᱚᱱ ᱞᱟᱹᱲᱦᱟᱹᱭᱮᱫᱟ᱾ ᱛᱮᱦᱮᱧ ᱟᱵᱚ ᱫᱚ ᱥᱚᱝᱵᱤᱫᱷᱟᱱ ᱵᱟᱧᱪᱟᱣ ᱞᱟᱹᱜᱤᱫ ᱦᱚᱸ ᱞᱟᱹᱲᱦᱟᱹᱭ ᱨᱮ ᱟᱬᱜᱚ ᱦᱩᱭᱩᱜ ᱠᱟᱱ ᱛᱟᱵᱚᱱᱟ, ᱥᱮᱢᱞᱮᱫ ᱚᱸᱰᱮ ᱟᱬᱜᱚ ᱦᱩᱭᱩᱜ ᱛᱟᱭᱟ᱾ ᱟᱨ ᱥᱮᱢᱞᱮᱫ ᱡᱟᱦᱟᱸ ᱛᱮᱦᱮᱧ ᱢᱤᱫᱴᱟᱝ ᱦᱚᱨᱮ ᱩᱫᱩᱜᱟ, ᱛᱟᱭᱚᱢ ᱫᱟᱨᱟᱢ ᱨᱮ ᱚᱱᱟ ᱦᱚᱨ ᱛᱮ ᱮᱴᱟᱜ ᱥᱚᱝᱥᱛᱷᱟ ᱠᱚ ᱛᱟᱲᱟᱢᱟ᱾ ᱯᱟᱹᱦᱤᱞ ᱱᱚᱣᱟ ᱠᱟᱛᱷᱟ ᱠᱚ ᱞᱟᱹᱭ ᱛᱟᱦᱮᱸᱫ, "What Bengal thinks today, whole India thinks today, tomorrow." ᱚᱱᱠᱟ ᱜᱮ ᱤᱧ ᱦᱚᱧ ᱞᱟᱹᱭᱟ, "What ASEKA thinks today, other organization thinks tomorrow." ᱟᱵᱚ ᱛᱮᱦᱮᱧ ᱚᱞᱚᱜ ᱯᱟᱲᱦᱟᱣ ᱞᱟᱹᱜᱤᱫ ᱵᱚᱱ ᱞᱟᱹᱲᱦᱟᱹᱭ ᱠᱟᱫᱟ, ᱟᱵᱚ ᱛᱟᱭᱚᱢ ᱛᱟᱭᱚᱢ ᱛᱮ ᱮᱴᱟᱜ ᱥᱚᱝᱥᱛᱷᱟ ᱛᱮᱦᱮᱧ ᱚᱞᱚᱜ ᱯᱟᱲᱦᱟᱣ ᱞᱟᱹᱜᱤᱫ ᱠᱚ ᱞᱟᱹᱲᱦᱟᱹᱭ ᱠᱟᱫᱟ᱾ ᱟᱵᱚ ᱫᱷᱚᱨᱚᱢ ᱞᱟᱹᱜᱤᱫ ᱞᱟᱹᱲᱦᱟᱹᱭ ᱵᱚᱱ ᱮᱦᱚᱵ ᱠᱮᱫᱟ, ᱮᱴᱟᱜ ᱥᱚᱝᱥᱛᱷᱟ ᱦᱚᱸ ᱟᱵᱚ ᱛᱟᱭᱚᱢ ᱛᱟᱭᱚᱢ ᱛᱮ ᱚᱱᱟ ᱞᱟᱹᱲᱦᱟᱹᱭ ᱨᱮᱠᱚ ᱦᱮᱡ ᱠᱟᱱᱟ᱾ ᱛᱚ ᱥᱮᱢᱞᱮᱫ always walk ahead of other people. ᱟᱵᱚ ᱫᱚ ᱥᱟᱢᱟᱝ ᱥᱟᱢᱟᱝ ᱛᱮ ᱛᱟᱲᱟᱢ ᱦᱚᱲ ᱠᱟᱱᱟ ᱵᱚᱱ᱾ ᱟᱵᱚ ᱛᱟᱭᱚᱢ ᱛᱟᱭᱚᱢ ᱛᱮ ᱮᱴᱟᱜ ᱠᱚ ᱦᱤᱡᱩᱜᱼᱟ, ᱱᱚᱣᱟ ᱯᱷᱤᱞᱤᱝᱥ ᱟᱯᱮ ᱫᱚᱦᱚᱭ ᱛᱟᱵᱚᱱ ᱯᱮ᱾ ᱟᱵᱚ ᱫᱚ ᱢᱤᱫᱴᱟᱝ ᱛᱚᱛᱛᱷᱚ ᱛᱮᱵᱚᱱ ᱞᱟᱹᱲᱦᱟᱹᱭᱮᱫᱟ, ᱟᱵᱚ ᱫᱚ ᱟᱵᱚᱣᱟᱜ ᱚᱫᱷᱤᱠᱟᱨ ᱛᱮᱵᱚᱱ ᱞᱟᱹᱲᱦᱟᱹᱭᱮᱫᱟ, ᱟᱵᱚᱣᱟᱜ ᱞᱟᱹᱲᱦᱟᱹᱭ ᱨᱮᱱᱟᱜ ᱫᱚ ᱢᱤᱫᱴᱟᱝ ᱢᱮᱨᱤᱴ ᱢᱮᱱᱟᱜᱼᱟ, ᱡᱚᱛᱚ ᱦᱚᱲᱟᱜ ᱫᱚ ᱚᱱᱟ ᱫᱚ ᱵᱟᱹᱱᱩᱜᱼᱟ᱾ ᱟᱫᱚ ᱤᱧ ᱫᱚ ᱱᱚᱣᱟ ᱯᱷᱩᱴᱟᱹᱱᱤ ᱠᱟᱛᱮ ᱫᱚ ᱵᱟᱹᱧ ᱞᱟᱹᱭᱮᱫᱟ, ᱱᱚᱣᱟ ᱫᱚ ᱟᱹᱰᱤ ᱫᱩᱠ ᱥᱟᱞᱟᱜ ᱤᱧ ᱞᱟᱹᱭᱮᱫᱟ᱾ ᱮᱴᱟᱜ ᱥᱚᱝᱜᱚᱴᱷᱚᱱ ᱦᱚᱸ ᱦᱚᱸᱜᱼᱚ ᱱᱚᱝᱠᱟ ᱢᱤᱫᱴᱟᱝ ᱟᱠᱚᱣᱟᱜ ᱛᱟᱥᱤᱞ ᱦᱟᱛᱟᱝ ᱛᱟᱦᱮᱸ ᱫᱚᱨᱠᱟᱨ ᱠᱟᱱᱟ, ᱱᱚᱣᱟ ᱵᱩᱡᱷᱟᱹᱣ ᱫᱚᱨᱠᱟᱨ ᱛᱟᱦᱮᱸ ᱠᱟᱱᱟ᱾ ᱢᱮᱱᱠᱷᱟᱱ ᱟᱵᱚ ᱪᱮᱫ ᱵᱚᱱ ᱪᱤᱠᱟᱹᱭᱮᱫ ᱠᱚᱣᱟ? ᱦᱚᱲ ᱠᱚ ᱮᱲᱮᱭᱮᱫ ᱠᱚᱣᱟ᱾ ᱚᱠᱚᱭ ᱡᱤᱣᱤᱫ ᱛᱮ ᱵᱚᱸᱜᱟ ᱦᱚᱪᱚᱜ ᱠᱟᱱᱟᱭ, ᱚᱠᱚᱭ ᱟᱨ ᱢᱟᱱᱮ ᱥᱟᱞᱠᱷᱟᱱ ᱢᱩᱨᱢᱩ ᱡᱮᱢᱚᱱ ᱱᱮᱛᱟᱨ ᱨᱩᱢᱩᱜ ᱠᱟᱱᱟ, ᱠᱩᱵᱩᱞᱚᱜ ᱠᱟᱱᱟ, ᱫᱚ ᱵᱟᱹᱲᱤᱡ ᱜᱮᱭᱟ᱾ ᱮᱠᱪᱩᱭᱮᱞᱤ ᱟᱡ ᱱᱤᱡᱮ ᱥᱟᱱᱛᱟᱲ ᱫᱚ ᱵᱟᱝ ᱠᱟᱱᱟᱭ, ᱵᱟᱝ ᱪᱤᱠᱟᱹᱛᱮ ᱚᱥᱤᱠᱟᱨᱟ? ᱩᱱᱤ ᱟᱡ ᱜᱚᱲᱚᱢ ᱦᱟᱲᱟᱢ ᱧᱩᱛᱩᱢ ᱵᱟᱠᱚ ᱮᱢ ᱠᱟᱣᱫᱮᱭᱟ᱾ ᱢᱟᱱᱮ ᱥᱚᱢᱟᱡᱽ ᱵᱟᱹᱲᱤᱡ ᱢᱮᱱᱛᱮ ᱢᱟᱹᱡᱷᱤ ᱦᱟᱲᱟᱢ ᱩᱱᱤ ᱯᱟᱞᱴᱟᱣᱮᱭᱟ᱾ ᱟᱨᱮ ᱟᱢ ᱫᱚ ᱚᱠᱚᱭ? ᱥᱟᱶᱛᱟ ᱟᱨ ᱨᱟᱡᱽᱱᱤᱛᱤ ᱫᱚ ᱵᱟᱠᱚ ᱢᱮᱥᱟᱭᱟ᱾ ᱢᱤᱫᱴᱟᱝ ᱟᱹᱛᱩ ᱢᱟᱹᱡᱷᱤ ᱫᱚ ᱟᱹᱛᱩ ᱨᱮᱱᱟᱜ ᱦᱚᱭᱛᱳ ᱜᱤᱫᱽᱨᱟᱹ ᱡᱟᱱᱟᱢ ᱠᱷᱚᱱ ᱮᱦᱚᱵ ᱠᱟᱛᱮ ᱜᱚᱡ ᱜᱩᱨ ᱦᱟᱹᱵᱤᱡ ᱢᱟᱹᱱᱢᱤᱭᱟᱜ ᱚᱱᱟ ᱠᱚᱭ ᱠᱟᱹᱢᱤᱭᱟ᱾ ᱮᱵᱟᱨ ᱥᱚᱢᱟᱡᱽ ᱩᱱᱱᱚᱛᱤ ᱨᱮᱱᱟᱜ ᱠᱟᱛᱷᱟ ᱥᱮ ᱥᱚᱨᱠᱟᱨ ᱴᱷᱮᱱ ᱠᱷᱚᱱ ᱟᱨᱛᱷᱤᱠ ᱩᱱᱱᱚᱭᱚᱱ ᱨᱮᱱᱟᱜ ᱫᱟᱹᱵᱤ ᱫᱚ ᱨᱟᱡᱽᱱᱤᱛᱤ ᱫᱚᱞ ᱠᱚ ᱠᱚᱨᱟᱣᱟ᱾ ᱟᱢ ᱫᱚ ᱨᱟᱡᱽᱱᱤᱛᱤ ᱥᱮ, ᱢᱮᱱᱠᱷᱟᱱ ᱥᱚᱢᱟᱡᱽ ᱨᱮᱱᱟᱜ ᱠᱟᱴᱷᱟᱢᱳ ᱪᱮᱫᱟᱜ ᱮᱢ ᱨᱟᱹᱯᱩᱫᱟ? ᱚᱱᱟ ᱠᱤᱪᱷᱩ ᱴᱟᱠᱟ ᱮᱢ ᱠᱟᱛᱮ ᱠᱚ ᱨᱟᱹᱯᱩᱫ ᱦᱚᱪᱚᱭᱮᱫ ᱠᱚᱣᱟ᱾ ᱮᱵᱚᱝ ᱟᱵᱚ ᱴᱷᱮᱱ ᱠᱷᱚᱵᱚᱨ ᱱᱚᱣᱟ ᱢᱮᱱᱟᱜᱼᱟ ᱡᱮ ᱩᱱᱠᱩ ᱫᱚ RSS ᱨᱮᱱ ᱫᱟᱞᱟᱞ ᱞᱮᱠᱟᱛᱮ, ᱨᱟᱥᱴᱨᱤᱭᱚ ᱥᱚᱭᱚᱝᱥᱮᱵᱚᱠ ᱥᱚᱝᱜᱷᱚ ᱫᱟᱞᱟᱞᱤ ᱫᱟᱠᱚ ᱥᱟᱱᱛᱟᱲᱟᱜ ᱱᱚᱣᱟ ᱠᱟᱴᱷᱟᱢᱳ ᱨᱟᱹᱯᱩᱫ ᱞᱟᱹᱜᱤᱫ᱾ ᱚᱱᱟ ᱦᱚᱛᱮᱡ ᱛᱮ ᱚᱸᱰᱮ ᱥᱤᱠᱠᱷᱤᱛᱚ ᱦᱚᱲ ᱫᱚ ᱵᱟᱹᱱᱩᱜ ᱠᱚᱣᱟ, ᱮᱠᱷᱮᱱ ᱚᱨᱫᱷᱚ ᱥᱤᱠᱠᱷᱤᱛᱚ, ᱚᱥᱤᱠᱠᱷᱤᱛᱚ ᱤᱭᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱜᱟᱣ ᱟᱠᱟᱫ ᱠᱚᱣᱟ, ᱠᱤᱪᱷᱩ ᱴᱟᱠᱟ ᱠᱚ ᱮᱢᱟ ᱠᱚ ᱠᱟᱱᱟ ᱟᱨ ᱱᱚᱝᱠᱟᱱᱟᱜ ᱠᱚ ᱞᱟᱹᱭ ᱦᱚᱪᱚᱭᱮᱫ ᱠᱚᱣᱟ᱾ ᱱᱚᱣᱟ ᱫᱤᱭᱮ ᱦᱚᱸ ᱟᱯᱮ ᱢᱤᱫᱴᱟᱝ ᱥᱟᱵᱫᱷᱟᱱ ᱯᱮ ᱛᱟᱦᱮᱱ ᱛᱟᱵᱚᱱᱟ᱾ ᱟᱨ ᱮᱴᱟᱜ ᱮᱴᱟᱜ ᱥᱚᱝᱥᱛᱷᱟ ᱠᱚ ᱡᱟᱦᱟᱸ ᱠᱚ ᱠᱟᱹᱢᱤᱭᱮᱫ ᱛᱟᱵᱚᱱᱟ, ᱩᱱᱠᱩ ᱦᱚᱸ ᱴᱷᱤᱠ ᱥᱚᱪᱮᱛᱚᱱ ᱵᱷᱟᱵᱮ ᱪᱮᱫ ᱪᱮᱫ ᱠᱟᱹᱢᱤ ᱦᱚᱨᱟ ᱠᱟᱱᱟ, ᱚᱱᱟ ᱵᱟᱝ ᱠᱚ ᱫᱟᱲᱮᱭᱟᱜ ᱠᱟᱱᱟ᱾ ᱛᱚ ᱱᱤᱛᱚᱜ ᱪᱮᱥᱴᱟ ᱦᱩᱭᱩᱜ ᱠᱟᱱᱟ, ᱟᱵᱚ ᱡᱷᱚᱛᱚ ᱥᱚᱝᱜᱚᱴᱷᱚᱱ ᱟᱛᱮ, 46ᱴᱤ ᱥᱚᱝᱜᱚᱴᱷᱚᱱ ᱟᱛᱮ ᱤᱭᱩᱱᱟᱭᱴᱮᱰ ᱯᱷᱳᱨᱟᱢ ᱚᱯᱷ ᱚᱞ ᱟᱹᱫᱤᱵᱟᱹᱥᱤ ᱵᱚᱱ ᱛᱮᱭᱟᱨ ᱠᱟᱫᱟ᱾ ᱚᱸᱰᱮ ᱡᱮᱢᱚᱱ ᱵᱚᱱ ᱟᱹᱭᱩᱨ ᱠᱚᱣᱟ, ᱚᱱᱟ ᱢᱟᱲᱟᱝ ᱨᱮ ᱟᱵᱚ ᱥᱮᱢᱞᱮᱫ ᱠᱷᱚᱱ ᱫᱚᱵᱚᱱ ᱟᱹᱭᱩᱨᱮᱫ ᱠᱚᱜᱮᱭᱟ᱾ ᱦᱤᱡᱩᱜ ᱠᱟᱱ 24 ᱥᱮᱯᱴᱮᱢᱵᱚᱨ ᱠᱳᱞᱠᱟᱛᱟ ᱨᱮ ᱢᱟᱨᱟᱝ ᱦᱩᱞᱥᱟᱹᱭ ᱡᱟᱣ ᱥᱮᱨᱢᱟ ᱞᱮᱠᱟ ᱱᱮᱥ ᱦᱚᱸ ᱦᱩᱭᱩᱜ ᱛᱟᱵᱚᱱᱟ᱾ ᱩᱱ ᱦᱚᱸ ᱟᱥᱚᱜ ᱟᱹᱧ ᱡᱷᱚᱛᱚ ᱫᱚᱢᱮ ᱫᱚᱢᱮ ᱯᱮ ᱥᱮᱱᱚᱜ ᱛᱟᱵᱚᱱᱟ᱾ ᱟᱨ ᱮᱴᱟᱜ ᱮᱴᱟᱜ ᱪᱷᱳᱴᱳ ᱠᱷᱟᱴᱳ ᱟᱱᱫᱳᱞᱚᱱ, ᱢᱤᱴᱤᱝ, ᱢᱤᱪᱷᱤᱞ ᱫᱚ ᱱᱟᱜ ᱠᱷᱟᱡ ᱦᱩᱭᱩᱜ ᱜᱮ ᱛᱟᱵᱚᱱᱟ ᱥᱮᱢᱞᱮᱫᱟᱜ ᱵᱮᱱᱟᱨ ᱛᱮ᱾ ᱛᱚ ᱡᱟᱭᱦᱳᱠ, ᱛᱮᱦᱮᱧ ᱤᱧ ᱫᱩᱧ ᱞᱟᱹᱭᱟ, ᱱᱟᱣᱟ ᱠᱚᱢᱤᱴᱤ ᱡᱟᱦᱟᱸ ᱯᱮ ᱛᱮᱭᱟᱨ ᱟᱠᱟᱫ ᱛᱟᱵᱚᱱᱟ, ᱚᱸᱰᱮ ᱯᱟᱲᱦᱟᱣ ᱠᱟᱛᱮ ᱩᱪᱷᱟᱹᱱ ᱠᱟᱛᱮ ᱞᱟᱹᱭ ᱥᱚᱫᱚᱨ ᱟᱠᱚ ᱛᱟᱵᱚᱱ ᱯᱮ᱾ ᱮᱵᱚᱝ ᱛᱮᱦᱮᱧ ᱫᱚ ᱤᱧᱟᱹᱜ ᱠᱟᱛᱷᱟ ᱫᱚ ᱱᱚᱰᱮ ᱜᱤᱧ ᱪᱟᱵᱟᱭᱟ᱾ ᱟᱹᱰᱤ ᱩᱛᱟᱹᱨ ᱵᱟᱡᱟᱣ ᱜᱚᱫ ᱠᱟᱱᱟ, ᱟᱞᱮ ᱨᱩᱣᱟᱹᱲ ᱦᱩᱭᱩᱜ ᱛᱟᱞᱮᱭᱟ᱾ ᱚᱱᱟᱛᱮ ᱥᱟᱱᱟᱢ ᱠᱚ ᱫᱩᱞᱟᱹᱲ ᱪᱟᱞ ᱠᱟᱛᱮ ᱟᱨ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾